ᱥᱳᱥᱟᱞ ᱢᱤᱰᱤᱭᱟ ᱵᱟᱭ ᱮᱞᱟᱣ ᱠᱟᱱᱛᱮ ᱱᱤᱛᱚᱜ ᱩᱱᱠᱩ ᱦᱟᱱᱟ ᱱᱚᱣᱟ ᱥᱳᱥᱟᱞ ᱢᱤᱰᱤᱭᱟ ᱠᱚᱨᱮ ᱠᱚ ᱨᱚᱲᱮᱫᱼᱟ᱾ ᱡᱟᱦᱟᱸ ᱠᱤ ᱡᱚᱜᱽᱫᱤᱥ ᱢᱩᱨᱢᱩ ᱜᱚᱢᱠᱮ ᱛᱟᱹᱠᱤᱱ ᱡᱟᱦᱟᱸ ᱥᱳᱥᱟᱞ ᱢᱤᱰᱤᱭᱟ ᱨᱮᱠᱤᱱ ᱡᱟᱦᱟᱸ ᱠᱤᱱ ᱨᱚᱲ ᱵᱟᱲᱟᱭᱮᱫᱼᱟ, ᱛᱚ ᱩᱱᱠᱤᱱ ᱦᱚᱸ ᱨᱚᱲᱮᱫᱼᱟ ᱠᱤᱱ, ᱠᱤᱪᱷᱩᱴᱟ ᱴᱷᱤᱠ ᱠᱤᱱ ᱨᱚᱲᱮᱫᱼᱟ, ᱠᱤᱪᱷᱩᱴᱟ ᱵᱷᱩᱞ ᱠᱤᱱ ᱨᱚᱲᱮᱫᱼᱟ᱾ ᱟᱫᱚ ᱚᱱᱮ ᱚᱱᱠᱟ ᱯᱨᱚᱵᱞᱮᱢ, ᱡᱮᱴᱟ ᱠᱤ ᱢᱟᱹᱡᱷᱤ ᱢᱚᱬᱮ ᱚᱸᱰᱮ ᱠᱚᱲᱟ ᱯᱟᱥᱴᱟ ᱨᱮᱱ ᱠᱚ ᱪᱟᱞᱟᱣ ᱠᱟᱱᱟ, ᱠᱩᱲᱤ ᱯᱟᱥᱴᱟ ᱨᱮᱱ ᱠᱚ ᱪᱟᱞᱟᱣ ᱠᱟᱱᱟ, ᱚᱸᱰᱮ ᱡᱩᱫᱤ ᱢᱤᱫ ᱯᱟᱥᱴᱟ ᱛᱮ ᱵᱤᱪᱟᱹᱨ ᱦᱩᱭᱩᱜᱼᱟ, ᱱᱚᱣᱟ ᱫᱚ ᱴᱷᱤᱠ ᱫᱚ ᱵᱟᱝ ᱠᱟᱱᱟ᱾ ᱪᱮᱠᱟ? ᱡᱚᱦᱟᱨ, ᱟᱯᱮ ᱯᱮ ᱧᱮᱞ ᱮᱫᱟ SNB live YouTube channel, ᱥᱟᱶ ᱨᱮ ᱢᱮᱱᱟᱜ ᱠᱟᱹᱧᱟ ᱤᱧ ᱫᱮᱵᱟᱥᱤᱥ᱾ ᱱᱮ ᱜᱷᱟᱹᱲᱤᱡ ᱡᱟᱦᱟᱸ ᱞᱮᱠᱟ ᱫᱚ ᱥᱳᱥᱟᱞ ᱢᱤᱰᱤᱭᱟ ᱨᱮ ᱡᱟᱦᱟᱸ ᱢᱤᱫ ᱥᱟᱛᱟᱢ ᱤᱫᱤ ᱠᱟᱛᱮ ᱜᱟᱞᱢᱟᱨᱟᱣ ᱠᱚ ᱮᱛᱚᱦᱚᱵ ᱟᱠᱟᱫᱟ, ᱡᱟᱦᱟᱸ ᱫᱚ ᱞᱚᱵᱚ ᱦᱟᱸᱥᱫᱟᱣᱟᱜ ᱡᱟᱦᱟᱸ ᱠᱚᱱᱴᱨᱳᱵᱷᱟᱨᱥᱤ ᱠᱨᱤᱭᱮᱴ ᱞᱮᱱ ᱛᱟᱦᱮᱸᱫ, ᱚᱱᱟ ᱠᱚ ᱤᱫᱤ ᱠᱟᱛᱮ ᱵᱚᱱ ᱜᱟᱞᱢᱟᱨᱟᱣ ᱵᱚᱱ ᱮᱛᱚᱦᱚᱵ ᱟᱠᱟᱫᱟ᱾ ᱥᱩᱨ ᱫᱤᱱ ᱨᱮᱜᱮ ᱜᱟᱞᱢᱟᱨᱟᱣ ᱠᱚ ᱫᱚᱦᱚ ᱞᱮᱫ ᱛᱟᱦᱮᱸᱫ, ᱡᱟᱦᱟᱸ ᱫᱚ ᱥᱟᱱᱟᱢ ᱠᱚᱜᱮ ᱵᱚᱱ ᱵᱟᱲᱟᱭ ᱟᱠᱟᱫᱟ, ᱥᱮ ᱡᱟᱦᱟᱸᱭ ᱠᱚ ᱥᱳᱥᱟᱞ ᱢᱤᱰᱤᱭᱟ ᱨᱮ ᱮᱠᱴᱤᱵᱷ ᱢᱮᱱᱟᱜ ᱟᱠᱟᱫ ᱵᱚᱱ, ᱩᱱᱠᱩ ᱠᱚᱵᱚᱱ ᱵᱟᱲᱟᱭ ᱟᱠᱟᱫᱟ ᱡᱮ ᱮᱠᱪᱩᱭᱟᱞ ᱨᱮ ᱜᱷᱚᱴᱚᱱᱟ ᱪᱮᱫ ᱠᱟᱱᱟ᱾ ᱟᱨ ᱚᱱᱟ ᱠᱚ ᱤᱫᱤ ᱠᱟᱛᱮ ᱟᱵᱚ ᱡᱟᱦᱟᱸ ᱛᱟᱦᱮᱸ ᱠᱟᱱᱟᱭ, ᱡᱟᱦᱟᱸ ᱫᱚ ᱥᱟᱱᱛᱟᱞᱤ ᱨᱤᱯᱳᱨᱴᱟᱨ ᱞᱮᱠᱟᱛᱮ ᱵᱚᱱ ᱴᱷᱟᱹᱣᱠᱟᱹᱭᱟ, ᱩᱱᱤ ᱟᱡᱟᱜ ᱠᱟᱛᱷᱟᱭ ᱫᱚᱦᱚ ᱞᱮᱫ ᱛᱟᱦᱮᱸᱫ᱾ ᱢᱮᱱᱠᱷᱟᱱ ᱛᱮᱦᱮᱧ ᱟᱵᱚ ᱵᱚᱱ ᱧᱟᱢ ᱟᱠᱟᱫᱮᱭᱟ, ᱡᱟᱦᱟᱸ ᱫᱚ ᱦᱟᱸᱜ ᱞᱚᱵᱚ ᱦᱟᱸᱥᱫᱟ ᱛᱟᱠᱚ ᱟᱹᱛᱩ ᱨᱤᱱᱤᱡ ᱜᱮ ᱢᱤᱫ ᱵᱚᱭᱦᱟ ᱵᱚᱱ ᱧᱟᱢ ᱟᱠᱟᱫᱮᱭᱟ, ᱡᱟᱦᱟᱸ ᱫᱚ ᱡᱩᱜᱚᱞ ᱢᱩᱨᱢᱩ ᱜᱚᱢᱠᱮ ᱵᱚᱱ ᱧᱟᱢ ᱟᱠᱟᱫᱮᱭᱟ, ᱡᱟᱦᱟᱸ ᱫᱚ ᱢᱩᱨᱢᱩ ᱴᱚᱠ ᱚᱯᱷᱤᱥ ᱪᱮᱱᱮᱞ ᱦᱚᱸᱭ ᱪᱟᱹᱞᱩᱭᱟ᱾ ᱚᱱᱟ ᱡᱟᱦᱟᱸ ᱜᱟᱞᱢᱟᱨᱟᱣ ᱠᱚ ᱫᱚᱦᱚ ᱞᱮᱫᱟ, ᱜᱟᱞᱢᱟᱨᱟᱣ ᱨᱮ ᱥᱮᱴᱮᱨ ᱮ ᱛᱟᱦᱮᱸ ᱠᱟᱱᱟ᱾ ᱮᱱᱠᱷᱟᱱ ᱟᱹᱰᱤ ᱛᱮᱫ ᱜᱮ ᱛᱮᱦᱮᱧ ᱮᱛᱚᱦᱚᱵ ᱠᱷᱚᱱᱟᱜ ᱢᱩᱪᱟᱹᱫ ᱫᱷᱟᱹᱵᱤᱡ ᱡᱟᱦᱟᱸ ᱜᱷᱚᱴᱚᱱᱟ ᱠᱟᱱᱟ, ᱚᱱᱟ ᱵᱟᱲᱟᱭ ᱨᱮᱭᱟᱜ ᱵᱚᱱ ᱨᱤᱠᱟᱹᱭᱟ ᱥᱮ ᱵᱟᱲᱟᱭ ᱫᱟᱲᱮᱭᱟᱜᱼᱟ ᱵᱚᱱ᱾ ᱱᱟᱣᱟ ᱱᱟᱣᱟ ᱠᱟᱛᱷᱟ ᱦᱚᱸ ᱱᱚᱰᱮ ᱠᱷᱚᱱᱟᱜ ᱥᱟᱢᱟᱝ ᱨᱮ ᱦᱤᱡᱩᱜᱼᱟ᱾ ᱡᱩᱜᱚᱞ ᱜᱚᱢᱠᱮ, ᱱᱚᱣᱟ ᱪᱮᱱᱮᱞ ᱨᱮ ᱥᱟᱹᱜᱩᱱ ᱫᱟᱨᱟᱢ, ᱚᱱᱟ ᱥᱟᱶᱛᱮ ᱡᱚᱦᱟᱨ᱾ ᱡᱚᱦᱟᱨ ᱜᱮ ᱥᱟᱱᱟᱢ ᱠᱚ᱾ ᱟᱹᱞᱤᱧᱟᱜ ᱧᱩᱛᱩᱢ ᱡᱩᱜᱚᱞ ᱢᱩᱨᱢᱩ, ᱟᱹᱛᱩ ᱫᱚ ᱠᱷᱟᱱᱰᱟᱜᱚᱲᱤᱭᱟ ᱟᱨ ᱡᱮᱞᱟ ᱫᱚ ᱵᱷᱚᱫᱨᱚᱠ, ᱩᱲᱤᱥᱥᱟ ᱠᱷᱚᱱ᱾ ᱡᱟᱦᱟᱸ ᱞᱮᱠᱟ ᱜᱟᱞᱢᱟᱨᱟᱣ ᱫᱚᱦᱚ ᱦᱩᱭ ᱞᱮᱱ ᱛᱟᱦᱮᱸᱱᱟ, ᱚᱱᱟ ᱜᱟᱞᱢᱟᱨᱟᱣ ᱨᱮ ᱟᱢ ᱥᱮᱴᱮᱨᱮᱢ ᱛᱟᱦᱮᱸ ᱠᱟᱱᱟ᱾ ᱮᱱᱛᱮ ᱠᱷᱟᱱ ᱪᱮᱫ ᱠᱚ ᱰᱤᱥᱤᱥᱚᱱ ᱦᱩᱭᱱᱟ? ᱮᱛᱚᱦᱚᱵ ᱠᱷᱚᱱᱟᱜ ᱞᱟᱹᱭ ᱟᱞᱮᱢ, ᱚᱠᱟ ᱞᱮᱠᱟ ᱮᱛᱚᱦᱚᱵ ᱮᱱᱟ, ᱪᱮᱫ ᱠᱚᱯᱮ ᱠᱟᱛᱷᱟᱭᱮᱱᱟ, ᱚᱱᱟ ᱛᱟᱭᱚᱢ ᱚᱠᱟ ᱞᱮᱠᱟ ᱠᱩᱠᱞᱤ ᱠᱚ ᱦᱟᱸᱜ ᱥᱟᱵ ᱦᱤᱡᱩᱜ ᱠᱟᱱᱟ, ᱥᱟᱵ ᱨᱟᱠᱟᱵ ᱠᱟᱱᱟ, ᱚᱱᱟ ᱠᱩᱠᱞᱤ ᱠᱚ ᱤᱫᱤᱭᱟᱛᱮ ᱵᱚᱱ ᱠᱟᱛᱷᱟ ᱟᱵᱚᱱ᱾ ᱴᱷᱤᱠ ᱜᱮᱭᱟ᱾ ᱛᱚ ᱜᱚᱢᱠᱮ, ᱟᱫᱚ ᱱᱚᱜᱼᱚ ᱱᱚᱝᱠᱟ ᱱᱟᱦᱟᱜ ᱤᱱᱟᱹ ᱦᱤᱞᱳᱜ ᱡᱟᱦᱟᱸ 20 ᱥᱮᱯᱴᱮᱢᱵᱚᱨ 2025 ᱨᱮ ᱡᱟᱦᱟᱸ ᱢᱤᱴᱤᱝ ᱛᱟᱵᱚᱱ ᱦᱩᱭ ᱞᱮᱱ ᱛᱟᱦᱮᱸᱫ ᱫᱚ, ᱢᱚᱱᱳᱦᱚᱨᱯᱩᱨ ᱡᱟᱦᱟᱸ ᱟᱠᱚ ᱱᱟᱦᱟᱜ ᱛᱩᱞᱥᱤᱜᱷᱩᱴᱤ ᱟᱹᱛᱩ ᱨᱮ, ᱛᱚ ᱚᱸᱰᱮ ᱟᱹᱞᱤᱧ ᱦᱚᱸᱞᱤᱧ ᱪᱟᱞᱟᱣ ᱞᱮᱱ ᱛᱟᱦᱮᱸᱫ ᱫᱚ, ᱪᱮᱫᱟᱜ ᱥᱮ ᱟᱹᱞᱤᱧ ᱞᱚᱵᱚ ᱦᱟᱸᱥᱫᱟ ᱟᱹᱛᱩ ᱨᱮᱱ ᱢᱟᱹᱡᱷᱤ ᱦᱚᱯᱚᱱ ᱠᱟᱱᱟᱞᱤᱧ, ᱚᱱᱟ ᱤᱫᱤ ᱠᱟᱛᱮ ᱟᱹᱞᱤᱧ ᱦᱚᱸᱞᱤᱧ ᱥᱮᱱ ᱞᱮᱱ ᱛᱟᱦᱮᱸᱫ ᱫᱚ ᱚᱱᱟ ᱢᱤᱴᱤᱝ᱾ ᱛᱚ ᱚᱱᱟ ᱢᱤᱴᱤᱝ ᱨᱮ ᱟᱞᱮ ᱱᱟᱦᱟᱜ ᱡᱟᱦᱟᱸ ᱞᱚᱵᱚ ᱦᱟᱸᱥᱫᱟ ᱯᱟᱥᱴᱟ ᱨᱮᱱ ᱢᱟᱹᱡᱷᱤ ᱦᱚᱯᱚᱱ ᱠᱚ ᱠᱤᱝᱵᱟ ᱥᱟᱱᱟᱢ ᱠᱚᱜᱮ ᱟᱞᱮ ᱵᱟᱞᱮ ᱥᱚᱱᱛᱩᱥᱴᱚ ᱞᱮᱱᱟ, ᱟᱹᱰᱤ ᱫᱩᱠ ᱞᱮ ᱵᱩᱡᱷᱟᱹᱣ ᱠᱮᱜᱼᱟ᱾ ᱡᱟ ᱯᱷᱚᱲᱚ ᱨᱮᱠᱤ ᱤᱱᱟᱹ ᱦᱤᱞᱳᱜ ᱡᱟᱦᱟᱸ ᱠᱚ ᱱᱟᱦᱟᱜ ᱢᱤᱴᱤᱝ ᱡᱟᱦᱟᱸ ᱵᱟᱲᱟ ᱦᱩᱭ ᱞᱮᱱᱟ, ᱚᱱᱟ ᱫᱚ ᱟᱞᱮ ᱦᱚᱸ ᱥᱚᱱᱛᱩᱥᱴᱚ ᱵᱟᱹᱱᱩᱜ ᱞᱮᱭᱟ᱾ ᱚᱱᱟ ᱤᱫᱤ ᱠᱟᱛᱮ ᱜᱮ ᱱᱟᱦᱟᱜ, ᱛᱟᱯᱚᱨᱮ ᱱᱟᱦᱟᱜ ᱱᱚᱜᱼᱚᱭ ᱱᱤᱛᱚᱜ ᱥᱳᱥᱟᱞ ᱢᱤᱰᱤᱭᱟ ᱨᱮ ᱡᱟᱦᱟᱸ ᱵᱷᱟᱭᱨᱟᱞ ᱵᱟᱲᱟᱜ ᱠᱟᱱᱟ, ᱮᱠᱛᱚᱨᱯᱷᱟ ᱞᱮᱠᱟ ᱡᱟᱦᱟᱸ ᱱᱤᱭᱩᱡᱽ ᱨᱮ ᱠᱚ ᱞᱟᱹᱭ ᱵᱟᱲᱟᱭᱮᱫᱼᱟ, ᱛᱚ ᱚᱱᱟ ᱤᱫᱤ ᱠᱟᱛᱮ ᱱᱟᱦᱟᱜ ᱛᱮᱦᱮᱧ ᱫᱚ ᱱᱚᱣᱟ ᱥᱳᱥᱟᱞ ᱢᱤᱰᱤᱭᱟ ᱢᱟᱫᱽᱫᱷᱚᱢ ᱛᱮᱧ ᱨᱚᱲᱟ, ᱤᱱᱟᱹ ᱦᱤᱞᱳᱜᱟᱜ ᱡᱟᱦᱟᱸ ᱥᱩᱵᱷᱚ ᱜᱷᱚᱴᱚᱱᱟ᱾ ᱟᱫᱚ ᱜᱚᱢᱠᱮ, ᱟᱫᱚ ᱱᱚᱜᱼᱚ ᱱᱚᱝᱠᱟ ᱱᱟᱦᱟᱜ ᱤᱱᱟᱹ ᱦᱤᱞᱳᱜ ᱡᱟᱦᱟᱸ ᱢᱤᱴᱤᱝ ᱦᱩᱭᱱᱟ 20 ᱥᱮᱯᱴᱮᱢᱵᱚᱨ 2025 ᱨᱮ, ᱤᱱᱟᱹ ᱦᱤᱞᱳᱜ ᱢᱟ ᱟᱹᱞᱤᱧ ᱦᱚᱸᱞᱤᱧ ᱪᱟᱞᱟᱣ ᱞᱮᱱᱟ᱾ ᱛᱚ ᱡᱮᱛᱮ ᱚᱸᱰᱮ ᱞᱮ ᱥᱮᱴᱮᱨᱮᱱᱟ, ᱡᱟᱦᱟᱸ ᱚᱱᱟ ᱟᱠᱚ ᱱᱟᱦᱟᱜ ᱚᱱᱟ ᱯᱩᱲᱤᱭᱟᱹ ᱞᱮᱠᱟᱱᱟᱜ ᱨᱮ ᱢᱤᱴᱤᱝ ᱦᱩᱭ ᱞᱮᱱ ᱛᱟᱦᱮᱸᱫ ᱫᱚ, ᱛᱚ ᱚᱸᱰᱮ ᱛᱟᱹᱢᱵᱩ ᱯᱷᱟᱹᱢᱵᱩ ᱞᱟᱜ ᱠᱚ ᱱᱟᱯᱟᱭ ᱜᱮ ᱡᱚᱛᱚᱣᱟᱜ ᱵᱟᱨᱤᱠᱮᱰ ᱠᱚᱠᱚ ᱥᱤᱥᱴᱮᱢ ᱞᱟᱜᱼᱟ, ᱥᱟᱱᱟᱢ ᱠᱚ ᱪᱟᱞᱟᱣ ᱠᱟᱛᱮ ᱚᱸᱰᱮ ᱞᱮ ᱫᱩᱲᱩᱵ ᱮᱱᱟ᱾ ᱡᱚᱛᱚᱣᱟᱜ ᱜᱮ ᱱᱟᱯᱟᱭ ᱜᱮ ᱴᱷᱤᱠ ᱜᱮᱭᱟ, ᱠᱤᱱᱛᱩ ᱚᱱᱮ ᱚᱱᱠᱟ ᱡᱚ ᱪᱟᱞᱟᱣ ᱥᱮᱴᱮᱨ ᱮᱱᱟᱞᱮ, ᱫᱩᱲᱩᱵ ᱮᱱᱟᱞᱮ, ᱤᱱᱟᱹ ᱛᱟᱭᱚᱢ ᱡᱚ ᱟᱠᱚ ᱡᱚ ᱟᱨᱟᱢᱵᱷᱚ ᱠᱮᱜᱼᱟ ᱠᱚ ᱡᱮ ᱢᱤᱫᱴᱟᱝ ᱜᱟᱭᱤᱰ ᱞᱟᱭᱤᱱ ᱠᱚ ᱚᱱᱟ ᱠᱟᱜᱚᱡᱽ ᱨᱮ ᱠᱤᱵᱟ ᱠᱷᱟᱛᱟ ᱨᱮ ᱚᱞ ᱠᱟᱛᱮ ᱠᱚ ᱞᱟᱹᱭᱟᱫ ᱞᱮᱭᱟ ᱡᱮ ᱱᱚᱰᱮ ᱥᱳᱥᱟᱞ ᱢᱤᱰᱤᱭᱟ ᱮᱞᱟᱣ ᱵᱟᱹᱱᱩᱜ ᱟᱹᱱᱤᱡ, ᱡᱟᱦᱟᱸ ᱟᱵᱚ ᱟᱹᱛᱩ ᱵᱟᱹᱭᱥᱤ ᱦᱤᱥᱟᱹᱵ ᱨᱮ ᱡᱟᱦᱟᱸ ᱟᱹᱨᱤᱪᱟᱹᱞᱤ ᱨᱮ ᱢᱮᱱᱟᱜᱼᱟ ᱟᱵᱚ ᱥᱟᱶᱛᱟ ᱨᱮ, ᱚᱱᱟ ᱦᱤᱥᱟᱹᱵ ᱛᱮ ᱱᱚᱣᱟ ᱢᱤᱴᱤᱝ ᱫᱩᱯᱲᱩᱵ ᱠᱚ ᱛᱟᱵᱚᱱ ᱦᱩᱭᱩᱜᱼᱟ, ᱟᱨ ᱚᱱᱟ ᱠᱷᱚᱱ ᱵᱟᱦᱮᱨ ᱨᱮᱫᱚ ᱵᱟᱝ᱾ ᱛᱚ ᱚᱱᱠᱟ ᱜᱮ ᱚᱱᱟ ᱨᱩᱞ ᱨᱮᱜᱩᱞᱮᱥᱚᱱ ᱠᱚᱠᱚ ᱞᱟᱹᱭ ᱠᱮᱜᱼᱟ, ᱚᱸᱰᱮ ᱠᱷᱚᱱ ᱠᱟᱛᱷᱟ ᱛᱟᱵᱚᱱ ᱮᱛᱚᱦᱚᱵ ᱮᱱᱟ᱾ ᱛᱚ ᱠᱟᱛᱷᱟ ᱮᱛᱚᱦᱚᱵ ᱮᱱᱟ, ᱡᱚᱛᱚᱣᱟᱜ ᱜᱮ ᱴᱷᱤᱠ ᱜᱮᱭᱟ, ᱟᱫᱚ ᱠᱩᱞᱤ ᱠᱩᱯᱞᱤ ᱢᱟ ᱦᱩᱭᱮᱱ ᱜᱮᱭᱟ᱾ ᱛᱚ ᱠᱚᱲᱟ ᱯᱟᱥᱴᱟ, ᱥᱚᱨᱤ, ᱠᱩᱲᱤ ᱯᱟᱥᱴᱟ ᱨᱮ ᱱᱟᱦᱟᱜ ᱠᱩᱞᱤ ᱱᱟᱦᱟᱜ ᱠᱚ ᱮᱦᱚᱵ ᱠᱮᱜᱼᱟ᱾ ᱛᱟᱯᱚᱨᱮ ᱠᱚᱲᱟ ᱠᱚ ᱠᱩᱞᱤ ᱠᱮᱫᱮᱭᱟ, ᱛᱟᱯᱚᱨᱮ ᱠᱩᱲᱤ ᱠᱚ ᱠᱩᱞᱤ ᱠᱮᱫ ᱠᱤᱱᱟ, ᱚᱱᱮ ᱚᱱᱠᱟ ᱵᱟᱱᱟ ᱦᱚᱲ ᱠᱚ ᱠᱩᱞᱤ ᱠᱮᱫ ᱠᱤᱱᱟ᱾ ᱛᱚ ᱠᱩᱞᱤ ᱠᱩᱯᱞᱤ ᱢᱟ ᱢᱮᱱᱟᱜ ᱜᱮᱭᱟ, ᱛᱚ ᱚᱱᱟ ᱤᱫᱤ ᱠᱟᱛᱮ ᱱᱟᱦᱟᱜ ᱵᱟᱱᱟ ᱦᱚᱲ ᱠᱚ ᱠᱩᱞᱤ ᱠᱮᱫ ᱠᱤᱱᱟ᱾ ᱛᱟᱯᱚᱨᱮ ᱠᱩᱲᱤ ᱯᱟᱥᱴᱟ ᱱᱟᱦᱟᱜ ᱩᱱᱤ ᱱᱟᱦᱟᱜ ᱞᱚᱵᱚ ᱵᱟᱹᱦᱩ ᱚᱠᱚᱭ, ᱩᱱᱤ ᱦᱚᱸᱠᱚ ᱠᱩᱞᱤ ᱠᱮᱫᱮᱭᱟ, ᱠᱚᱲᱟ ᱦᱚᱸᱠᱚ ᱠᱩᱞᱤ ᱠᱮᱫᱮᱭᱟ᱾ ᱟᱫᱚ ᱞᱚᱵᱚ ᱦᱚᱸᱠᱚ ᱠᱩᱞᱤ ᱠᱮᱫᱮ ᱠᱷᱟᱱ ᱚᱸᱰᱮ ᱟᱡᱟᱜ ᱰᱤᱴᱮᱞ ᱡᱚᱛᱚᱣᱟᱜ ᱠᱟᱛᱷᱟ ᱞᱟᱹᱭ ᱠᱮᱜᱼᱟ᱾ ᱡᱟᱦᱟᱸ ᱠᱤ 45 ᱢᱤᱱᱤᱴ ᱠᱷᱚᱱ ᱮᱵᱷᱚᱵ ᱜᱮ ᱟᱡ ᱡᱟᱦᱟᱸ ᱟᱡᱟᱜ ᱢᱚᱱᱮ ᱨᱮᱭᱟᱜ ᱠᱟᱛᱷᱟ ᱠᱚ ᱡᱟᱦᱟᱱᱟᱜ ᱟᱹᱰᱤ ᱜᱟᱱᱮ ᱥᱚᱫᱚᱨ ᱠᱮᱜᱼᱟ᱾ ᱟᱨ ᱵᱟᱹᱦᱩ ᱠᱩᱲᱤ ᱫᱚ 2-3 ᱢᱤᱱᱤᱴ ᱨᱮ ᱟᱡᱟᱜ ᱠᱟᱛᱷᱟ ᱠᱚ, ᱢᱟᱱᱮ ᱤᱱᱟᱹ ᱨᱮᱜᱮ ᱟᱡᱟᱜ ᱨᱚᱲ ᱫᱚ ᱛᱟᱭ ᱫᱚ ᱪᱟᱵᱟᱭᱮᱱᱟ᱾ ᱟᱫᱚ ᱚᱱᱮ ᱚᱱᱠᱟ ᱯᱨᱚᱵᱞᱮᱢ, ᱡᱮᱴᱟ ᱠᱤ ᱢᱟᱹᱡᱷᱤ ᱢᱚᱬᱮ ᱚᱸᱰᱮ ᱠᱚᱲᱟ ᱯᱟᱥᱴᱟ ᱨᱮᱱ ᱠᱚ ᱪᱟᱞᱟᱣ ᱠᱟᱱᱟ, ᱠᱩᱲᱤ ᱯᱟᱥᱴᱟ ᱨᱮᱱ ᱠᱚ ᱪᱟᱞᱟᱣ ᱠᱟᱱᱟ, ᱚᱸᱰᱮ ᱡᱩᱫᱤ ᱢᱤᱫ ᱯᱟᱥᱴᱟ ᱛᱮ ᱵᱤᱪᱟᱹᱨ ᱦᱩᱭᱩᱜᱼᱟ, ᱱᱚᱣᱟ ᱫᱚ ᱴᱷᱤᱠ ᱫᱚ ᱵᱟᱝ ᱠᱟᱱᱟ᱾ ᱪᱮᱠᱟᱛᱮ ᱢᱤᱫ ᱯᱟᱥᱴᱟ ᱞᱤᱧ ᱞᱟᱹᱭᱟ? ᱫᱮᱠᱷᱚ, ᱚᱸᱰᱮ ᱡᱟᱦᱟᱸ ᱦᱳᱥᱴᱤᱝ ᱮᱫ ᱛᱟᱦᱮᱸᱫ ᱠᱚ, ᱡᱮ ᱯᱮ ᱯᱩᱱ ᱦᱚᱲ ᱠᱚ ᱛᱟᱦᱮᱸ ᱞᱮᱱᱟ, ᱯᱮ ᱦᱚᱲ ᱟᱹᱞᱤᱧᱟᱜ ᱧᱮᱞ ᱛᱮ ᱱᱟᱦᱟᱜ᱾ ᱟᱫᱚ ᱩᱱᱠᱩ ᱠᱚᱜᱮ ᱱᱟᱦᱟᱜ ᱚᱱᱮ ᱚᱱᱠᱟ ᱫᱚ ᱢᱟᱱᱮ ᱩᱱᱠᱩ ᱱᱟᱦᱟᱜ ᱢᱟᱱᱮ ᱠᱩᱲᱤ ᱯᱟᱥᱴᱟ ᱨᱮ ᱛᱤᱸᱜᱩ ᱠᱟᱛᱮ ᱚᱸᱰᱮ ᱠᱷᱚᱱ ᱜᱮ ᱱᱟᱦᱟᱜ ᱠᱚ ᱨᱚᱲ ᱠᱟᱱᱟ ᱡᱮ ᱢᱟᱱᱮ ᱞᱚᱵᱚ ᱦᱟᱸᱥᱫᱟ ᱠᱚ ᱠᱚᱥᱪᱮᱱ ᱮ ᱠᱟᱱᱟ ᱡᱮ ᱱᱚᱝᱠᱟ ᱱᱚᱝᱠᱟ ᱡᱟᱦᱟᱱᱟᱜ ᱜᱮ, A two Z ᱡᱚᱛᱚᱣᱟᱜ ᱠᱚ ᱠᱚᱥᱪᱮᱱ ᱮ ᱠᱟᱱᱟ, ᱠᱤᱱᱛᱩ ᱠᱚᱲᱟ ᱯᱟᱥᱴᱟ ᱨᱮ ᱚᱠᱚᱭ ᱦᱳᱥᱴᱤᱝ ᱞᱟᱹᱜᱤᱫ ᱵᱟᱠᱚ ᱛᱟᱦᱮᱸ ᱞᱮᱱᱟ᱾ ᱛᱤᱸᱜᱩ, ᱦᱳᱥᱴᱤᱝ ᱨᱮᱭᱟᱜ ᱛᱟᱦᱮᱸ ᱞᱮᱱᱠᱷᱟᱱ ᱛᱚ ᱠᱚᱲᱟ ᱯᱟᱥᱴᱟ ᱨᱮᱦᱚᱸ ᱛᱤᱸᱜᱩ ᱤᱭᱟᱹ ᱛᱟᱦᱮᱸ ᱫᱚᱨᱠᱟᱨ, ᱠᱚᱲᱟ ᱯᱟᱥᱴᱟ ᱨᱮ, ᱠᱩᱲᱤ ᱯᱟᱥᱴᱟ ᱨᱮ ᱛᱟᱦᱮᱸ ᱫᱚᱨᱠᱟᱨ᱾ ᱢᱮᱱᱠᱷᱟᱱ ᱩᱱᱠᱩ ᱫᱚ ᱠᱩᱲᱤ ᱯᱟᱥᱴᱟ ᱨᱮ ᱛᱟᱦᱮᱸ ᱠᱟᱛᱮ ᱠᱚ ᱦᱳᱥᱴᱤᱝ ᱠᱮᱜᱼᱟ᱾ ᱚᱸᱰᱮ ᱛᱤᱸᱜᱩ ᱠᱟᱛᱮ ᱡᱚᱛᱚᱣᱟᱜ ᱜᱮ, ᱢᱟᱱᱮ ᱟᱠᱚ ᱟᱠᱚ ᱠᱚ ᱠᱩᱯᱞᱤᱭᱟ ᱟᱨ ᱠᱚᱲᱟ ᱠᱚ ᱠᱩᱞᱤᱭᱮᱭᱟ᱾ ᱦᱮᱸ, ᱚᱱᱮ ᱚᱱᱠᱟ᱾ ᱛᱟᱨᱯᱚᱨᱮ ᱢᱟᱹᱡᱷᱤ ᱵᱟᱵᱟ ᱦᱚᱸ ᱠᱚ ᱠᱩᱞᱤ ᱠᱟᱫᱮ ᱜᱮᱭᱟ, ᱛᱚ ᱢᱤᱫ ᱵᱟᱨ ᱯᱚᱫ ᱩᱱᱤ ᱦᱚᱸ ᱨᱚᱲ ᱟᱠᱟᱫ ᱜᱮᱭᱟ, ᱥᱟᱶᱛᱮ ᱟᱠᱚᱨᱮᱱ ᱟᱭᱳ ᱵᱟᱵᱟ, ᱟᱭᱳ ᱢᱟ ᱵᱟᱝᱟ, ᱟᱡ ᱵᱟᱵᱟ ᱛᱟᱹᱠᱤᱱ ᱠᱤᱱ ᱨᱚᱲ ᱟᱠᱟᱫᱼᱟ, ᱟᱨ ᱟᱡ ᱫᱟᱹᱭ ᱛᱟᱠᱚ ᱦᱚᱸᱠᱚ ᱨᱚᱲ ᱟᱠᱟᱫᱼᱟ᱾ ᱟᱫᱚ ᱟᱡ ᱫᱟᱹᱭ ᱛᱟᱠᱚ, ᱟᱡ ᱠᱤᱢᱤᱱ ᱠᱚ, ᱩᱱᱠᱩ ᱱᱟᱦᱟᱜ ᱠᱚ ᱨᱚᱲ ᱞᱟᱹᱜᱤᱫ ᱠᱚ ᱪᱮᱥᱴᱟ ᱞᱮᱫᱼᱟ, ᱛᱚ ᱠᱚ ᱨᱚᱲ ᱞᱮᱫ ᱜᱮᱭᱟ ᱠᱤᱪᱷᱩ ᱜᱟᱱ, ᱩᱱᱠᱩ ᱫᱚ ᱰᱷᱮᱨ ᱜᱷᱟᱹᱲᱤᱡ ᱫᱚ ᱵᱟᱠᱚ ᱨᱚᱲ ᱦᱚᱪᱚ ᱟᱠᱟᱫ ᱠᱚᱣᱟ᱾ ᱡᱮᱛᱮ ᱠᱚ ᱨᱚᱲᱟ ᱥᱮ ᱱᱚᱜᱼᱚ ᱱᱚᱝᱠᱟ ᱠᱚ ᱫᱟᱵᱚᱱ ᱠᱚᱣᱟ, ᱨᱚᱲ ᱦᱚᱸ ᱵᱟᱠᱚ ᱨᱚᱲ ᱦᱚᱪᱚ ᱟᱠᱚᱣᱟ, ᱟᱫᱚ ᱠᱚ ᱫᱩᱲᱩᱵ ᱦᱚᱪᱚ ᱠᱚᱣᱟ᱾ ᱟᱨ ᱟᱞᱮ ᱢᱟ ᱡᱟᱦᱟᱸ ᱢᱟᱹᱡᱷᱤ ᱦᱚᱯᱚᱱ ᱠᱚᱞᱮ ᱪᱟᱞᱟᱣ ᱞᱮᱱᱟ, ᱟᱞᱮᱭᱟᱜ ᱧᱩᱛᱩᱢ ᱢᱟ ᱚᱸᱰᱮ ᱦᱚᱦᱚ ᱜᱮ ᱵᱟᱠᱚ ᱦᱚᱦᱚ ᱞᱟᱜᱼᱟ ᱠᱤ ᱟᱠᱚ ᱡᱮ ᱠᱚ ᱢᱮᱱᱟ ᱡᱮ ᱨᱮᱡᱤᱥᱴᱟᱨ, ᱨᱮᱡᱤᱥᱴᱟᱨ ᱠᱟᱛᱷᱟ ᱱᱟᱜ ᱠᱚ ᱩᱴᱷᱟᱹᱣᱮᱫ ᱫᱚ ᱱᱟᱜ, ᱡᱟᱦᱟᱸ ᱠᱚᱢᱮᱱᱴ ᱠᱚᱨᱮ ᱠᱚ ᱢᱮᱱ ᱵᱟᱲᱟᱭᱮᱫᱼᱟ ᱡᱮ ᱨᱮᱡᱤᱥᱴᱟᱨ ᱨᱮ ᱥᱟᱭᱤᱱ ᱦᱚᱸ ᱵᱟᱠᱚ ᱢᱟᱨᱟᱣ ᱞᱟᱜᱼᱟ᱾ ᱟᱫᱚ ᱨᱮᱡᱤᱥᱴᱟᱨ ᱨᱮ ᱟᱯᱮ ᱡᱮᱛᱮ ᱵᱮᱲᱮ ᱚᱸᱰᱮ ᱱᱟᱜ ᱢᱤᱴᱤᱝ ᱞᱮ ᱫᱩᱲᱩᱵ ᱮᱱᱟ, ᱛᱚ ᱤᱭᱟᱹ ᱮᱱᱟ, ᱟᱞᱮᱭᱟᱜ ᱤᱱᱴᱨᱳᱰᱤᱭᱩᱥ ᱤᱫᱤ ᱨᱮᱭᱟᱜ ᱫᱚᱨᱠᱟᱨ ᱛᱟᱦᱮᱸ ᱞᱮᱱᱟ ᱡᱮ ᱚᱠᱟᱨᱮ ᱢᱟᱹᱡᱷᱤ ᱦᱚᱯᱚᱱ ᱠᱚ ᱦᱮᱡ ᱟᱠᱟᱱᱟ ᱠᱤ ᱚᱠᱟ ᱠᱷᱚᱱ ᱟᱰᱮ ᱯᱟᱥᱮ ᱢᱟᱹᱡᱷᱤ ᱵᱟᱵᱟ ᱠᱚᱠᱚ ᱦᱮᱡ ᱟᱠᱟᱱᱟ, ᱩᱱᱠᱩ ᱦᱚᱸᱛᱚ ᱠᱩᱞᱤ ᱫᱚᱨᱠᱟᱨ ᱛᱟᱦᱮᱸ ᱞᱮᱱᱟ, ᱩᱱᱠᱩᱣᱟᱜ ᱦᱚᱸᱛᱚ ᱨᱮᱡᱤᱥᱴᱟᱨ ᱨᱮ ᱚᱞ ᱫᱚᱨᱠᱟᱨ ᱛᱟᱦᱮᱱᱟ᱾ ᱚᱱᱟ ᱚᱞ ᱦᱚᱸ ᱵᱟᱝᱟ, ᱪᱮᱫ ᱦᱚᱸ ᱵᱟᱝᱟ᱾ ᱟᱫᱚ ᱱᱟᱦᱟᱜ ᱠᱚ ᱟᱨᱦᱚᱸ ᱠᱚᱢᱮᱱᱴ ᱠᱚᱨᱮ ᱠᱚ ᱢᱮᱱᱮᱫᱼᱟ, ᱩᱱᱠᱩ ᱱᱟᱦᱟᱜ ᱡᱟᱦᱟᱸᱭ ᱩᱱᱠᱤᱱ ᱯᱮ ᱦᱚᱲ ᱠᱚ ᱦᱳᱥᱴ ᱞᱮᱫᱼᱟ, ᱚᱱᱟ ᱵᱷᱤᱛᱨᱤ ᱨᱮ ᱨᱟᱢᱥᱤᱝ ᱢᱩᱨᱢᱩ ᱜᱚᱢᱠᱮ ᱛᱟᱹᱠᱤᱱ, ᱩᱱᱠᱤᱱ ᱠᱤᱱ ᱢᱮᱱᱮᱫᱼᱟ ᱡᱮ ᱟᱯᱮ ᱪᱮᱫᱟᱜ ᱥᱤᱜᱽᱱᱮᱪᱟᱨ ᱵᱟᱯᱮ ᱮᱢ ᱞᱮᱜᱼᱟ? ᱟᱨᱮ, ᱥᱤᱜᱽᱱᱮᱪᱟᱨ ᱚᱠᱟ ᱞᱮᱠᱟ ᱛᱮᱞᱮ ᱮᱢᱟ? ᱚᱠᱟ ᱡᱟᱭᱜᱟ ᱨᱮ ᱟᱯᱮ ᱨᱚᱲ ᱨᱮᱭᱟᱜ ᱫᱟᱣ ᱜᱮ ᱵᱟᱯᱮ ᱮᱢᱟᱫ ᱞᱮᱭᱟ? ᱟᱞᱮ ᱡᱩᱫᱤ ᱨᱚᱲ ᱨᱮᱭᱟᱜ ᱫᱟᱣ ᱜᱮ ᱵᱟᱹᱱᱩᱜᱼᱟ, ᱛᱟᱦᱚᱞᱮ ᱚᱸᱰᱮ ᱪᱮᱫᱟᱜ ᱥᱤᱜᱽᱱᱮᱪᱟᱨ ᱞᱮ ᱮᱢᱟ? ᱛᱚ ᱚᱱᱟ ᱤᱫᱤ ᱠᱟᱛᱮ ᱤᱱᱟᱹ ᱦᱤᱞᱳᱜ ᱫᱚ ᱟᱞᱮ ᱥᱤᱜᱽᱱᱮᱪᱟᱨ ᱦᱚᱸ ᱵᱟᱞᱮ ᱮᱢ ᱟᱠᱟᱫᱼᱟ᱾ ᱡᱟᱦᱟᱸ ᱢᱟᱹᱡᱷᱤ ᱵᱟᱵᱟ ᱜᱮ ᱱᱟᱦᱟᱜ ᱡᱟᱦᱟᱸ ᱥᱤᱜᱽᱱᱮᱪᱟᱨ ᱮᱢ ᱟᱠᱟᱫ ᱢᱮᱱ ᱡᱟᱦᱟᱸ ᱞᱤᱧ ᱵᱩᱡᱷᱟᱹᱣᱮᱫᱼᱟ, ᱟᱨ ᱚᱱᱟ ᱥᱟᱶᱛᱮ ᱞᱚᱵᱚ ᱦᱟᱸᱥᱫᱟ ᱵᱟᱭ ᱮᱢ ᱟᱠᱟᱫ ᱠᱮ ᱟᱠᱚ ᱚᱲᱟᱜ ᱦᱚᱲ ᱚᱠᱚᱭ ᱦᱚᱸ ᱵᱟᱠᱚ ᱮᱢ ᱟᱠᱟᱫ ᱥᱤᱜᱽᱱᱮᱪᱟᱨ᱾ ᱚᱱᱟ ᱤᱫᱤ ᱠᱟᱛᱮ ᱚᱱᱟ ᱨᱮᱭᱟᱜ ᱫᱩᱠ ᱱᱚᱜᱼᱚ ᱱᱚᱣᱟ ᱠᱟᱱᱟ ᱡᱮ ᱚᱱᱮ ᱮᱠᱛᱚᱨᱯᱷᱟ ᱵᱤᱪᱟᱹᱨ ᱦᱩᱭᱱᱟ, ᱡᱟᱦᱟᱸ ᱠᱤ ᱠᱩᱲᱤ ᱯᱟᱥᱴᱟ ᱨᱮ ᱛᱤᱸᱜᱩ ᱠᱟᱛᱮ ᱠᱚ ᱨᱚᱲ ᱠᱮᱜᱼᱟ, ᱟᱨ ᱠᱚᱲᱟ ᱯᱟᱥᱴᱟ ᱨᱮ ᱢᱟᱱᱮ ᱛᱤᱸᱜᱩ ᱦᱚᱸ ᱵᱟᱠᱚ ᱛᱤᱸᱜᱩ ᱦᱚᱪᱚ ᱠᱚᱣᱟ, ᱨᱚᱲ ᱦᱚᱸ ᱵᱟᱝᱟ, ᱡᱟᱦᱟᱸ ᱠᱤ ᱢᱟᱹᱡᱷᱤ ᱵᱟᱵᱟ ᱠᱚ ᱠᱩᱞᱤ ᱠᱮᱫᱮᱭᱟ, ᱥᱟᱶᱛᱮ ᱟᱨ ᱚᱠᱚᱭ ᱦᱚᱸ ᱵᱟᱝᱟ, ᱡᱮᱴᱟ ᱠᱤ ᱟᱰᱮ ᱯᱟᱥᱮ ᱢᱟᱹᱡᱷᱤ ᱵᱟᱵᱟ ᱫᱚ ᱵᱟᱱᱟ ᱦᱚᱲ ᱠᱤᱱ ᱨᱚᱲ ᱟᱠᱟᱫᱼᱟ᱾ ᱩᱱᱟᱹᱜ ᱦᱚᱲ ᱞᱮ ᱪᱟᱞᱟᱣ ᱞᱮᱱᱟ, ᱢᱟᱹᱡᱷᱤ ᱵᱟᱵᱟ ᱠᱚ, ᱢᱟᱹᱡᱷᱤ ᱦᱚᱯᱚᱱ ᱠᱚ ᱟᱞᱮ ᱯᱟᱥᱴᱟ ᱩᱱᱟᱹᱜ ᱜᱟᱱ ᱠᱚ ᱫᱩᱲᱩᱵ ᱞᱮᱱᱟ, ᱪᱮᱫ ᱵᱟᱱᱟ ᱦᱚᱲ ᱜᱮ ᱢᱟᱹᱡᱷᱤ ᱵᱟᱵᱟ ᱠᱤᱱ ᱪᱟᱞᱟᱣ ᱞᱮᱱᱟ ᱟᱞᱮ ᱯᱟᱥᱴᱟ ᱨᱮᱫᱚ? ᱱᱚᱣᱟ ᱠᱟᱛᱷᱟ ᱵᱤᱪᱟᱹᱨ ᱫᱚᱨᱠᱟᱨ ᱠᱟᱱᱟ᱾ ᱛᱚ ᱱᱚᱜᱼᱚ ᱱᱚᱝᱠᱟ ᱮᱠᱛᱚᱨᱯᱷᱟ ᱵᱤᱪᱟᱹᱨ ᱦᱩᱭᱱᱟ, ᱚᱱᱟ ᱵᱤᱪᱟᱹᱨ ᱨᱮ ᱢᱟᱱᱮ ᱟᱹᱰᱤ ᱵᱮᱠᱟᱨ ᱜᱮ ᱵᱤᱪᱟᱹᱨ ᱦᱩᱭ ᱟᱠᱟᱱᱟ ᱤᱱᱟᱹ ᱦᱤᱞᱳᱜ ᱫᱚ᱾ ᱡᱟᱦᱟᱸ ᱡᱩᱫᱤ ᱥᱳᱥᱟᱞ ᱢᱤᱰᱤᱭᱟ ᱤᱱᱟᱹ ᱦᱤᱞᱳᱜ ᱮᱞᱟᱣ ᱞᱮᱱᱟ ᱥᱮ ᱦᱩᱱᱟᱹᱝ, ᱛᱚ ᱱᱚᱣᱟ ᱠᱟᱛᱷᱟ ᱫᱤᱥᱚᱢ ᱦᱚᱲ ᱠᱚ ᱵᱟᱰᱟᱭ ᱫᱟᱲᱮᱭᱟᱜᱼᱟ ᱦᱩᱱᱟᱹᱝ ᱪᱮᱫ ᱞᱮᱠᱟ ᱤᱱᱟᱹ ᱦᱤᱞᱳᱜ ᱵᱤᱪᱟᱹᱨ ᱦᱩᱭ ᱟᱠᱟᱱᱟ᱾ ᱡᱮᱦᱮᱛᱩ ᱚᱸᱰᱮ ᱥᱳᱥᱟᱞ ᱢᱤᱰᱤᱭᱟ ᱵᱟᱭ ᱮᱞᱟᱣ ᱟᱠᱟᱱ ᱛᱮ ᱱᱤᱛᱚᱜ ᱩᱱᱠᱩ ᱦᱟᱱᱟ ᱱᱚᱣᱟ ᱥᱳᱥᱟᱞ ᱢᱤᱰᱤᱭᱟ ᱠᱚᱨᱮ ᱠᱚ ᱨᱚᱲᱮᱫᱼᱟ᱾ ᱡᱟᱦᱟᱸ ᱠᱤ ᱡᱚᱜᱽᱫᱤᱥ ᱢᱩᱨᱢᱩ ᱜᱚᱢᱠᱮ ᱛᱟᱹᱠᱤᱱ ᱡᱟᱦᱟᱸ ᱥᱳᱥᱟᱞ ᱢᱤᱰᱤᱭᱟ ᱨᱮᱠᱤᱱ ᱡᱟᱦᱟᱸ ᱠᱤᱱ ᱨᱚᱲ ᱵᱟᱲᱟᱭᱮᱫᱼᱟ, ᱛᱚ ᱩᱱᱠᱤᱱ ᱦᱚᱸ ᱨᱚᱲᱮᱫᱼᱟ ᱠᱤᱱ, ᱠᱤᱪᱷᱩᱴᱟ ᱴᱷᱤᱠ ᱠᱤᱱ ᱨᱚᱲᱮᱫᱼᱟ, ᱠᱤᱪᱷᱩᱴᱟ ᱵᱷᱩᱞ ᱠᱤᱱ ᱨᱚᱲᱮᱫᱼᱟ᱾ ᱚᱱᱟ ᱤᱫᱤ ᱠᱟᱛᱮ ᱞᱤᱧ ᱢᱮᱱᱟ ᱠᱤ ᱫᱮᱠᱷᱚ, ᱢᱟᱱᱮ ᱚᱸᱰᱮ ᱡᱟᱦᱟᱸ ᱵᱟᱹᱦᱩ ᱠᱩᱲᱤᱭᱟᱜ ᱡᱟᱦᱟᱸ ᱥᱩᱵᱩ ᱯᱷᱚᱞᱴ ᱠᱚ ᱛᱟᱭ ᱦᱮᱡ ᱟᱠᱟᱱᱟ, ᱪᱮ ᱵᱷᱩᱞ ᱠᱚ ᱛᱟᱭ ᱦᱮᱡ ᱟᱠᱟᱱᱟ, ᱚᱱᱟ ᱠᱟᱛᱷᱟ ᱫᱚ ᱡᱚᱜᱽᱫᱤᱥ ᱢᱩᱨᱢᱩ ᱜᱚᱢᱠᱮ ᱛᱟᱹᱠᱤᱱ ᱚᱱᱟ ᱠᱟᱛᱷᱟ ᱵᱟᱹᱠᱤᱱ ᱨᱚᱲᱮᱫᱼᱟ ᱡᱮ ᱱᱚᱣᱟ ᱠᱚ ᱛᱟᱭ ᱵᱷᱩᱞ ᱢᱮᱱᱟᱜ ᱜᱮᱭᱟ ᱠᱤ ᱠᱚᱲᱟᱣᱟᱜ ᱱᱚᱣᱟ ᱵᱷᱩᱞ, ᱚᱱᱟ ᱫᱚ ᱵᱟᱝᱟ, ᱰᱟᱭᱨᱮᱠᱴ ᱢᱮᱱᱟᱜᱼᱟ ᱵᱟᱹᱦᱩ ᱠᱩᱲᱤᱭᱟᱜ ᱫᱚ ᱪᱮᱫ ᱦᱚᱸ ᱵᱷᱩᱞ ᱵᱟᱹᱱᱩᱜ ᱟᱹᱱᱤᱡ, ᱩᱱᱤ ᱫᱚ ᱱᱤᱨᱤᱦᱚ ᱜᱮᱭᱟ, ᱱᱚᱜᱼᱚ ᱱᱚᱝᱠᱟᱱ ᱠᱟᱛᱷᱟ ᱠᱚᱠᱤᱱ ᱨᱚᱲᱮᱫᱼᱟ, ᱚᱱᱟ ᱫᱚ ᱛᱤᱱᱟᱹᱜ ᱴᱷᱤᱠ ᱠᱟᱱᱟ? ᱛᱟᱨ ᱢᱟᱱᱮ ᱵᱟᱹᱦᱩ ᱠᱩᱲᱤᱭᱟᱜ ᱵᱷᱩᱞ ᱵᱟᱹᱱᱩᱜ ᱟᱹᱱᱤᱡ ᱚᱨᱛᱷᱚ ᱦᱩᱭᱩᱜ ᱠᱟᱱᱟ ᱞᱚᱵᱚ ᱦᱟᱸᱥᱫᱟᱜ ᱵᱷᱩᱞ ᱠᱟᱱᱟ᱾ ᱤᱱᱰᱟᱭᱨᱮᱠᱴᱞᱤ ᱚᱱᱟ ᱱᱟᱦᱟᱜ ᱢᱮᱱᱥᱚᱱᱟᱭᱮᱫ ᱠᱤᱱᱟ ᱟᱹᱠᱤᱱᱟᱜ ᱢᱮᱱ ᱫᱚ᱾ ᱛᱚ ᱱᱚᱜᱼᱚ ᱱᱚᱝᱠᱟ ᱫᱚ ᱚᱱᱟ ᱱᱤᱭᱩᱡᱽ ᱠᱚᱨᱮ ᱱᱚᱝᱠᱟ ᱞᱟᱹᱭ ᱨᱮᱭᱟᱜ ᱫᱚᱨᱠᱟᱨ ᱵᱟᱝ ᱠᱟᱱᱟ᱾ ᱡᱩᱫᱤ ᱟᱯᱮ ᱯᱮ ᱚᱸᱰᱮ ᱱᱤᱭᱩᱡᱽ ᱜᱮ ᱵᱟᱭ ᱮᱞᱟᱣ ᱠᱟᱱᱟ ᱠᱤ ᱤᱭᱟᱹ ᱠᱟᱱᱟ, ᱛᱚ ᱚᱱᱟ ᱡᱤᱱᱤᱥ ᱟᱯᱮ ᱥᱳᱥᱟᱞ ᱢᱤᱰᱤᱭᱟ ᱨᱮ ᱡᱩᱫᱤ ᱯᱮ ᱨᱚᱲ ᱫᱟᱲᱮᱭᱟᱜ ᱠᱟᱱᱟ ᱱᱚᱝᱠᱟ ᱮᱠᱛᱚᱨᱯᱷᱟ ᱞᱮᱠᱟ, ᱛᱚ ᱟᱞᱮ ᱦᱚᱸ ᱪᱮᱫᱟᱜ ᱵᱟᱞᱮ ᱨᱚᱲᱟ? ᱡᱮᱦᱮᱛᱩ ᱟᱞᱮ ᱚᱱᱟ ᱟᱹᱛᱩ ᱨᱮᱱ ᱢᱟᱹᱡᱷᱤ ᱦᱚᱯᱚᱱ ᱠᱟᱱᱟᱞᱮ, ᱛᱚ ᱟᱞᱮᱭᱟᱜ ᱨᱚᱲ ᱨᱮᱭᱟᱜ ᱚᱫᱷᱤᱠᱟᱨ ᱢᱮᱱᱟᱜᱼᱟ, ᱟᱞᱮ ᱦᱚᱸ ᱥᱳᱥᱟᱞ ᱢᱤᱰᱤᱭᱟ ᱨᱮ ᱚᱱᱟ ᱠᱟᱛᱷᱟ ᱞᱮ ᱞᱟᱹᱭ ᱥᱚᱫᱚᱨᱟ ᱡᱮ ᱮᱠᱪᱩᱭᱮᱞᱤ ᱜᱷᱚᱴᱚᱱᱟ ᱤᱱᱟᱹ ᱦᱤᱞᱳᱜ ᱪᱮᱫ ᱦᱩᱭ ᱞᱮᱱᱟ᱾ ᱛᱚ ᱱᱚᱜᱼᱚ ᱱᱚᱝᱠᱟ ᱜᱷᱚᱴᱚᱱᱟ᱾ ᱛᱚ ᱟᱫᱚ ᱚᱱᱟ ᱜᱮᱞᱤᱧ ᱢᱮᱱᱟ, ᱡᱟᱦᱟᱸ ᱨᱤᱭᱮᱞᱤᱴᱤ ᱴᱟᱜ, ᱚᱱᱟ ᱡᱤᱱᱤᱥᱴᱟ᱾ ᱡᱩᱜᱚᱞ ᱜᱚᱝᱠᱮ, ᱡᱩᱜᱚᱞ ᱜᱚᱝᱠᱮ, ᱤᱧ ᱡᱟᱦᱟᱸᱧ ᱞᱟᱹᱭᱫᱟ, ᱟᱢᱮᱢ ᱞᱟᱹᱭ ᱠᱮᱫᱟ ᱡᱮ ᱡᱚᱜᱽᱫᱤᱥ ᱢᱩᱨᱢᱩ ᱜᱚᱝᱠᱮ ᱢᱤᱫ ᱯᱟᱦᱴᱟᱭ ᱨᱚᱲ ᱮᱫᱟᱭ, ᱮᱱᱠᱷᱟᱱ ᱡᱚᱜᱽᱫᱤᱥ ᱜᱚᱝᱠᱮ ᱦᱚᱸ ᱠᱤᱪᱷᱩᱴᱟ ᱵᱷᱩᱞᱮ ᱨᱚᱲ ᱮᱫᱟᱭ᱾ ᱮᱱᱠᱷᱟᱱ ᱪᱮᱫ ᱪᱮᱫ ᱡᱚᱜᱽᱫᱤᱥ ᱜᱚᱝᱠᱮ ᱵᱷᱩᱞᱮ ᱨᱚᱲ ᱮᱫᱟᱭ? ᱟᱫᱚ ᱚᱱᱮ ᱚᱱᱠᱟ ᱡᱮ ᱵᱟᱹᱦᱩ ᱠᱩᱲᱤ ᱜᱮ ᱱᱟᱦᱟᱜ ᱪᱮᱫ ᱦᱚᱸ ᱵᱷᱩᱞ ᱛᱟᱭ ᱵᱟᱹᱱᱩᱜ ᱟᱹᱱᱤᱡ, ᱱᱚᱜᱼᱚ ᱱᱚᱣᱟ ᱠᱟᱛᱷᱟ ᱜᱮᱠᱤᱱ ᱨᱚᱲᱮᱫᱼᱟ ᱡᱚᱴᱟ, ᱱᱤᱨᱤᱦᱚ ᱜᱮᱭᱟ, ᱱᱚᱜᱼᱚ ᱱᱚᱣᱟ ᱡᱮ ᱣᱟᱨᱰ ᱠᱤᱱ ᱨᱚᱲ, ᱱᱚᱜᱼᱚ ᱱᱚᱣᱟ ᱜᱮ ᱵᱷᱩᱞ ᱜᱮᱠᱤᱱ ᱨᱚᱲᱮᱫᱼᱟ᱾ ᱵᱟᱹᱦᱩ ᱠᱩᱲᱤᱭᱟᱜ ᱚᱸᱰᱮ ᱵᱷᱩᱞ ᱚᱰᱚᱠᱮᱱᱟ, ᱮᱠᱥᱴᱨᱟ ᱢᱮᱨᱤᱴᱟᱞ ᱟᱯᱷᱮᱭᱟᱨ ᱧᱩᱛᱩᱢ ᱨᱮ ᱟᱹᱠᱤᱱᱟᱜ ᱧᱩᱛᱩᱢ ᱨᱮ ᱞᱚᱵᱚ ᱦᱟᱸᱥᱫᱟ ᱠᱞᱮᱢᱮᱜᱼᱟ, ᱟᱞᱤᱜᱮᱥᱚᱱ ᱮ ᱟᱹᱜᱩᱭᱮᱫᱼᱟ᱾ ᱛᱚ ᱱᱚᱣᱟ ᱠᱟᱛᱷᱟ ᱪᱮᱫᱟᱜ ᱵᱟᱹᱠᱤᱱ ᱨᱚᱲᱮᱫᱼᱟ ᱡᱮ ᱮᱠᱥᱴᱨᱟ ᱢᱮᱨᱤᱴᱟᱞ ᱟᱯᱷᱮᱭᱟᱨᱥ ᱨᱮ ᱞᱚᱵᱚ ᱦᱟᱸᱥᱫᱟ ᱟᱡ ᱵᱟᱹᱦᱩ ᱛᱟᱦᱮᱸ ᱞᱮᱱᱟ ᱢᱮᱱᱛᱮ? ᱡᱟᱦᱟᱸ ᱟᱹᱞᱤᱧᱟᱜ ᱪᱮᱱᱮᱞ ᱨᱮᱦᱚᱸ ᱵᱷᱤᱰᱤᱭᱳ ᱠᱚᱨᱮᱧ ᱞᱟᱹᱭ ᱟᱠᱟᱫ, ᱟᱨᱦᱚᱸ ᱟᱨ ᱢᱤᱫᱴᱟᱝ ᱱᱤᱭᱩᱡᱽ ᱪᱮᱱᱮᱞ ᱠᱚᱨᱮᱧ ᱞᱟᱹᱭ ᱟᱠᱟᱫ ᱠᱤ ᱟᱹᱠᱤᱱ 14 ᱠᱤ 15 ᱵᱷᱤᱛᱤᱨ ᱨᱮ᱾ ᱡᱩᱜᱚᱞ ᱜᱚᱝᱠᱮ, ᱟᱢ ᱡᱟᱦᱟᱸ ᱠᱟᱛᱷᱟᱢ ᱞᱟᱹᱭᱫᱟ, ᱡᱩᱜᱚᱞ ᱜᱚᱝᱠᱮ, ᱟᱢ ᱡᱟᱦᱟᱸ ᱠᱟᱛᱷᱟᱢ ᱞᱟᱹᱭᱫᱟ, ᱮᱱᱠᱷᱟᱱ ᱵᱟᱱᱟ ᱦᱚᱲᱟᱜ ᱜᱮ ᱱᱚᱰᱮ ᱫᱚ ᱵᱷᱩᱞ ᱵᱟᱹᱲᱤᱡ ᱫᱚ ᱛᱟᱦᱮᱸ ᱟᱠᱟᱱᱟ ᱥᱮ ᱢᱮᱱᱟᱜ ᱟᱠᱟᱫᱟ, ᱦᱚᱸᱜᱼᱚᱭ ᱱᱚᱣᱟ ᱠᱟᱛᱷᱟ ᱥᱟᱢᱟᱝ ᱨᱮ ᱦᱤᱡᱩᱜ ᱠᱟᱱᱟ᱾ ᱵᱷᱩᱞ ᱫᱚ ᱵᱟᱱᱟ ᱦᱚᱲᱟᱜ ᱢᱮᱱᱟᱜᱼᱟ, ᱢᱮᱱᱠᱷᱟᱱ ᱵᱟᱹᱦᱩ ᱠᱩᱲᱤ ᱱᱟᱦᱟᱜ ᱯᱨᱚᱛᱷᱚᱢᱮ ᱡᱮᱴᱟ ᱠᱤ ᱵᱷᱩᱞ ᱟᱠᱟᱫᱼᱟ, ᱱᱚᱣᱟ ᱜᱮᱛᱚ ᱟᱵᱚ ᱵᱚᱱ ᱥᱟᱵᱟ, ᱯᱨᱚᱛᱷᱚᱢ ᱵᱷᱩᱞᱟᱜ ᱜᱮ᱾ ᱛᱟᱯᱚᱨᱮ ᱱᱟᱦᱟᱜ ᱞᱚᱵᱚ ᱦᱟᱸᱥᱫᱟ ᱦᱚᱭᱛᱳ ᱟᱡ ᱮ ᱵᱟᱯᱞᱟ ᱟᱠᱟᱱᱟ ᱥᱮᱠᱮᱱᱰ, ᱡᱟᱦᱟᱸ ᱞᱟᱲᱠᱟ ᱠᱩᱲᱤ ᱠᱚ ᱢᱮᱱᱮᱜᱼᱟ᱾ ᱦᱮᱸ, ᱛᱟᱯᱚᱨᱮ ᱚᱱᱮ ᱥᱳᱞᱳᱢᱤ ᱠᱮᱥ ᱠᱚ ᱡᱟᱦᱟᱸ ᱵᱷᱤ ᱦᱳᱠ᱾ ᱛᱚ ᱵᱟᱹᱦᱩ ᱠᱩᱲᱤ ᱱᱟᱦᱟᱜ ᱯᱨᱚᱛᱷᱚᱢᱮ ᱮᱛᱚᱦᱚᱵ ᱟᱠᱟᱫ, ᱱᱚᱣᱟ ᱢᱟ ᱴᱷᱟᱹᱣᱠᱟᱹ ᱠᱟᱱᱟ᱾ ᱱᱚᱣᱟ ᱠᱟᱛᱷᱟ ᱱᱟᱦᱟᱜ ᱟᱹᱠᱤᱱ ᱞᱚᱵᱚ ᱦᱟᱸᱥᱫᱟ ᱵᱟᱹᱵᱩ ᱛᱟᱹᱠᱤᱱ ᱱᱚᱣᱟ ᱦᱚᱸᱠᱤᱱ ᱥᱚᱫᱚᱨ ᱠᱮᱜᱼᱟ ᱫᱤᱥᱚᱢ ᱦᱚᱲ ᱛᱟᱞᱟᱨᱮ᱾ ᱡᱩᱜᱚᱞ ᱜᱚᱢᱠᱮ, ᱡᱩᱜᱚᱞ ᱢᱩᱨᱢᱩ ᱜᱚᱢᱠᱮ, ᱦᱚᱸᱜᱼᱚᱭ ᱱᱚᱣᱟ ᱡᱟᱦᱟᱸ ᱵᱟᱹᱦᱩ ᱠᱩᱲᱤ ᱞᱟᱦᱟ ᱵᱷᱩᱞᱮ ᱠᱚᱨᱟᱣ ᱠᱟᱫᱟᱭ ᱥᱮ ᱞᱚᱵᱚ ᱦᱟᱸᱥᱫᱟ ᱵᱷᱩᱞ ᱞᱟᱦᱟᱭ ᱠᱚᱨᱟᱣ ᱠᱟᱫᱟᱭ, ᱱᱚᱣᱟ ᱠᱤ ᱚᱸᱰᱮ ᱠᱞᱤᱭᱟᱨ ᱟᱠᱟᱱᱟ ᱡᱮ ᱵᱟᱹᱦᱩ ᱠᱩᱲᱤ ᱜᱮ ᱞᱟᱦᱟ ᱵᱷᱩᱞᱮ ᱠᱚᱨᱟᱣ ᱠᱟᱫᱟᱭ, ᱚᱱᱟ ᱜᱟᱞᱢᱟᱨᱟᱣ ᱨᱮ ᱱᱚᱣᱟ ᱠᱟᱛᱷᱟ ᱠᱞᱤᱭᱟᱨ ᱟᱠᱟᱱᱟ? ᱱᱤᱦᱟᱹᱛᱤ, ᱱᱤᱦᱟᱹᱛᱤ᱾ 2014-15 ᱨᱮ ᱡᱟᱦᱟᱸ ᱥᱩᱵᱩ ᱚᱸᱰᱮ ᱜᱷᱚᱴᱚᱱᱟ ᱛᱟᱠᱚ ᱦᱩᱭ ᱟᱠᱟᱱᱟ, ᱟᱠᱚ ᱚᱸᱰᱮ ᱞᱚᱵᱚ ᱦᱟᱸᱥᱫᱟ ᱟᱭ ᱣᱤᱴᱱᱮᱥ ᱛᱟᱦᱮᱸ ᱞᱮᱱᱟ, ᱚᱸᱰᱮ ᱧᱮᱞ ᱟᱠᱟᱫ ᱠᱤᱱᱟ ᱱᱚᱝᱠᱟ ᱮᱠᱥᱴᱨᱟ ᱢᱮᱨᱤᱴᱟᱞ ᱟᱯᱷᱮᱭᱟᱨᱥ ᱨᱮ ᱛᱟᱦᱮᱸ ᱞᱮᱱᱟ ᱢᱮᱱᱛᱮ ᱞᱚᱵᱚ ᱦᱟᱸᱥᱫᱟ ᱨᱮᱱ ᱵᱟᱹᱦᱩ᱾ ᱛᱚ ᱞᱚᱵᱚ ᱦᱟᱸᱥᱫᱟ ᱨᱮᱱ ᱵᱟᱹᱦᱩ ᱚᱱᱟ ᱥᱚᱫᱚᱨ ᱟᱠᱟᱱᱟ, ᱞᱚᱵᱚ ᱦᱟᱸᱥᱫᱟ ᱨᱮᱱ ᱵᱟᱹᱦᱩ ᱚᱱᱟ ᱠᱟᱛᱷᱟ ᱦᱮᱸ ᱥᱩᱠᱟᱹᱨ ᱟᱠᱟᱱᱟ᱾ ᱮᱠᱟᱞ, ᱮᱱᱠᱷᱟᱱ ᱱᱤᱛᱚᱜ ᱢᱟᱱᱮ ᱡᱟᱦᱟᱸ ᱞᱮᱠᱟ ᱞᱚᱵᱚ ᱦᱟᱸᱥᱫᱟᱭ ᱪᱟᱹᱭᱮᱫ ᱠᱟᱱᱟᱭ ᱡᱮ ᱩᱱᱤ ᱫᱚ ᱥᱟᱠᱟᱢ ᱚᱲᱮᱡ ᱨᱮᱱᱟᱜ ᱢᱤᱫᱴᱟᱝ ᱮ ᱨᱤᱠᱟᱹᱭᱮᱫᱟᱭ, ᱩᱱᱤ ᱥᱟᱠᱟᱢ ᱚᱲᱮᱡ ᱮ ᱪᱟᱹᱭᱟ᱾ ᱟᱫᱚ ᱦᱚᱸᱜᱼᱚᱭ ᱱᱚᱣᱟ ᱰᱤᱥᱤᱥᱚᱱ ᱪᱮᱫ ᱠᱚ ᱪᱤᱠᱟᱹ ᱠᱮᱫᱟ ᱢᱟᱹᱡᱷᱤ ᱢᱚᱬᱮ ᱦᱚᱲ ᱠᱚ ᱟᱛᱮ? ᱟᱫᱚ ᱥᱟᱠᱟᱢ ᱚᱲᱮᱡ ᱠᱟᱛᱷᱟ ᱫᱚ ᱟᱹᱞᱤᱧ ᱦᱚᱸ ᱵᱟᱹᱞᱤᱧ ᱞᱟᱹᱭ ᱫᱟᱲᱮᱭᱟᱜᱼᱟ, ᱞᱚᱵᱚ ᱦᱟᱸᱥᱫᱟ ᱚᱱᱟ ᱫᱚᱦᱚᱭᱟ ᱥᱮ ᱵᱟᱭ ᱫᱚᱦᱚᱭᱟ ᱠᱤ ᱥᱟᱠᱟᱢ ᱚᱲᱮᱡᱟ, ᱚᱱᱟ ᱫᱚ ᱟᱹᱞᱤᱧ ᱵᱟᱹᱞᱤᱧ ᱨᱚᱲ ᱫᱟᱲᱮᱭᱟᱜᱼᱟ᱾ ᱛᱚ ᱟᱹᱞᱤᱧᱟᱜ ᱢᱮᱱ ᱨᱮᱭᱟᱜ ᱢᱮᱱ ᱯᱚᱭᱮᱱᱴ ᱫᱚ ᱱᱚᱣᱟ ᱠᱟᱱᱟ ᱡᱮ ᱞᱚᱵᱚ ᱦᱟᱸᱥᱫᱟ ᱡᱟᱦᱟᱸ ᱡᱟᱦᱟᱸ ᱠᱞᱮᱢ ᱟᱠᱟᱫ, ᱠᱞᱮᱢ ᱱᱚᱢᱵᱚᱨ 1 ᱦᱩᱭᱩᱜ ᱠᱟᱱᱟ 14-15 ᱨᱮ ᱡᱟᱦᱟᱸ ᱢᱤᱫ ᱜᱷᱚᱴᱚᱱᱟ ᱦᱩᱭ ᱟᱠᱟᱱᱟ ᱢᱮᱨᱤᱴᱟᱞ ᱟᱯᱷᱮᱭᱟᱨ, ᱮᱠᱥᱴᱨᱟ ᱢᱮᱨᱤᱴᱟᱞ ᱟᱯᱷᱮᱭᱟᱨᱥ ᱨᱮ ᱞᱚᱵᱚ ᱵᱟᱹᱦᱩ ᱛᱟᱦᱮᱸ ᱞᱮᱱᱟ, ᱱᱚᱣᱟ ᱢᱤᱫᱴᱟᱝ ᱠᱟᱛᱷᱟ ᱞᱚᱵᱚ ᱵᱟᱹᱦᱩ ᱚᱞᱨᱮᱰᱤ ᱥᱚᱫᱚᱨ, ᱢᱟᱱᱮ ᱨᱮᱵᱮᱱ ᱟᱠᱟᱱᱟ ᱠᱤ ᱦᱮᱸ ᱥᱩᱠᱟᱹᱨ ᱟᱠᱟᱱᱟ, ᱦᱚᱸ ᱱᱚᱣᱟ ᱜᱷᱚᱴᱚᱱᱟᱭ ᱠᱚᱨᱟᱣ ᱟᱠᱟᱫ ᱢᱮᱱᱛᱮ ᱞᱚᱵᱚ ᱦᱟᱸᱥᱫᱟ ᱵᱟᱹᱦᱩ᱾ ᱥᱮᱠᱮᱱᱰ ᱨᱮ ᱡᱟᱦᱟᱸ ᱵᱟᱡᱟᱨ ᱠᱚᱨᱮ ᱪᱟᱞᱟᱣ ᱠᱟᱛᱮ ᱠᱟᱹᱢᱤ ᱠᱟᱱ ᱛᱟᱦᱮᱸᱫ ᱞᱚᱵᱚ ᱦᱟᱸᱥᱫᱟ ᱵᱟᱹᱦᱩ, ᱚᱸᱰᱮ ᱦᱚᱸ ᱮᱠᱥᱴᱨᱟ ᱢᱮᱨᱤᱴᱟᱞ ᱟᱯᱷᱮᱭᱟᱨᱥ ᱨᱮ ᱢᱮᱱᱟᱭᱟ ᱢᱮᱱᱛᱮ ᱡᱟᱦᱟᱸ ᱞᱚᱵᱚ ᱦᱟᱸᱥᱫᱟ ᱚᱸᱰᱮ ᱫᱟᱹᱵᱤᱭᱮᱫ ᱛᱟᱦᱮᱸᱫ ᱫᱚ, ᱟᱨ ᱚᱱᱟ ᱥᱟᱶᱛᱮ ᱚᱱᱟ ᱨᱮᱭᱟᱜ ᱯᱨᱚᱢᱟᱬ ᱮᱢᱚᱜᱼᱟ ᱢᱮᱱᱛᱮ ᱢᱮᱱᱮᱫ ᱛᱟᱦᱮᱸᱫ ᱫᱚ, ᱢᱮᱱᱠᱷᱟᱱ ᱚᱱᱟ ᱠᱟᱛᱷᱟ ᱡᱮᱛᱮ ᱯᱨᱚᱢᱟᱬ ᱮᱢᱚᱜ ᱠᱟᱛᱷᱟᱭ ᱢᱮᱱᱮᱫᱼᱟ ᱞᱚᱵᱚ ᱦᱟᱸᱥᱫᱟ, ᱛᱚ ᱤᱱ ᱡᱚᱦᱚᱜ ᱚᱸᱰᱮᱱ ᱠᱚ ᱢᱟᱹᱡᱷᱤ ᱢᱚᱬᱮ ᱪᱮᱫᱟᱜ ᱟᱡᱟᱜ ᱯᱨᱚᱢᱟᱬ ᱧᱮᱞ ᱞᱟᱹᱜᱤᱫ ᱛᱮ ᱵᱟᱠᱚ ᱢᱚᱱᱮ ᱞᱟᱜᱼᱟ? ᱪᱮᱫᱟᱜ ᱟᱡᱟᱜ ᱯᱨᱚᱢᱟᱬ ᱧᱮᱞ ᱞᱟᱹᱜᱤᱫ ᱛᱮ ᱵᱟᱠᱚ ᱤᱪᱪᱷᱟ ᱞᱮᱜᱼᱟ ᱠᱤᱝᱵᱟ ᱚᱱᱟ ᱵᱟᱝ ᱟᱸᱡᱚᱢ ᱥᱟᱱᱟ ᱞᱮᱫ ᱠᱚᱣᱟ, ᱚᱱᱟ ᱪᱮᱫ ᱯᱨᱚᱢᱟᱬ ᱠᱟᱱᱟ? ᱫᱮ ᱫᱮᱠᱷᱟᱣ ᱢᱮ, ᱡᱩᱫᱤ ᱟᱢ ᱮᱠᱥᱴᱨᱟ ᱢᱮᱨᱤᱴᱟᱞ ᱟᱯᱷᱮᱭᱟᱨᱥ ᱨᱮ ᱢᱮᱱᱟᱭᱟ ᱟᱢᱨᱮᱱ ᱵᱟᱹᱦᱩ ᱵᱟᱡᱟᱨ ᱦᱟᱡᱟᱨ ᱠᱚᱨᱮ ᱚᱠᱟ ᱠᱚᱨᱮ, ᱛᱚ ᱚᱱᱟ ᱨᱮᱭᱟᱜ ᱯᱨᱚᱢᱟᱬ ᱫᱮ᱾ ᱛᱚ ᱤᱱᱟᱹᱜ ᱠᱩᱞᱤ, ᱩᱱᱟᱹᱜ ᱚᱱᱟ ᱪᱮᱫᱟᱜ ᱵᱟᱠᱚ ᱠᱩᱞᱤ ᱠᱟᱱᱟ? ᱟᱨ ᱡᱮᱛᱮ ᱚᱱᱟ ᱠᱟᱛᱷᱟ ᱟᱡ ᱞᱚᱵᱚ ᱦᱟᱸᱥᱫᱟ ᱞᱟᱹᱭᱮᱜᱼᱟ, ᱛᱚ ᱚᱸᱰᱮ ᱪᱮᱫᱟᱜ ᱠᱚ ᱛᱷᱤᱨᱚᱜ ᱠᱟᱱᱛᱮ ᱠᱟᱛᱷᱟ ᱮᱴᱟᱜ ᱥᱮᱫ ᱠᱚ ᱮᱨᱮᱲ ᱤᱫᱤᱭᱮᱜᱼᱟ? ᱠᱟᱛᱷᱟ ᱫᱚ ᱱᱚᱣᱟ ᱠᱟᱱᱟ᱾ ᱮᱠᱟᱞ, ᱮᱱᱠᱷᱟᱱ ᱠᱟᱛᱷᱟ ᱱᱚᱰᱮ ᱫᱷᱟᱹᱵᱤᱡ ᱢᱟ ᱵᱩᱡᱷᱟᱹᱣᱮᱱ ᱜᱮᱭᱟ, ᱪᱮᱫ ᱪᱮᱫ ᱪᱤᱠᱟᱹ ᱞᱮᱱᱟ, ᱪᱮᱫ ᱞᱮᱠᱟ ᱪᱤᱠᱟᱹᱭᱮᱱᱟ᱾ ᱮᱱᱛᱮ ᱠᱷᱟᱱ ᱡᱟᱦᱟᱸ ᱠᱟᱛᱷᱟ ᱱᱤᱛᱚᱜ ᱥᱟᱢᱟᱝ ᱨᱮ ᱦᱤᱡᱩᱜ ᱠᱟᱱᱟ, ᱡᱟᱦᱟᱸ ᱠᱩᱠᱞᱤ ᱦᱟᱨ ᱨᱟᱠᱟᱵ ᱜᱚᱫᱚᱜ ᱠᱟᱱᱟ, ᱡᱮ ᱠᱟᱛᱷᱟ ᱚᱠᱟ ᱞᱮᱠᱟ ᱨᱮᱠᱚ ᱢᱩᱪᱟᱹᱫ ᱠᱮᱫᱟ, ᱜᱟᱞᱢᱟᱨᱟᱣ ᱨᱮ ᱪᱮᱫ ᱠᱚ ᱰᱤᱥᱤᱥᱚᱱ ᱠᱮᱫᱟ ᱠᱚ? ᱢᱩᱪᱟᱹᱫ ᱫᱚ ᱚᱱᱠᱟ ᱠᱤᱪᱷᱩ ᱫᱚ ᱵᱟᱭ ᱦᱩᱭ ᱟᱠᱟᱱᱟ᱾ ᱢᱩᱪᱟᱹᱫ ᱫᱚ ᱡᱮᱦᱮᱛᱩ ᱞᱚᱵᱚ ᱦᱟᱸᱥᱫᱟᱜᱟᱜ ᱡᱟᱦᱟᱸ ᱠᱞᱮᱢ ᱮᱜᱼᱟ, ᱚᱱᱟ ᱠᱟᱛᱷᱟ ᱟᱡ ᱡᱟᱦᱟᱸ ᱥᱚᱫᱚᱨ ᱥᱟᱱᱟᱭᱮ ᱠᱟᱱᱟ, ᱚᱱᱟ ᱠᱟᱛᱷᱟ ᱟᱠᱚ ᱵᱟᱠᱚ ᱟᱸᱡᱚᱢ ᱠᱮᱜᱼᱟ᱾ ᱛᱚ ᱞᱚᱵᱚ ᱦᱟᱸᱥᱫᱟ ᱚᱱᱟ ᱤᱫᱤ ᱠᱟᱛᱮ ᱢᱮᱱ ᱠᱮᱜᱼᱟ, "ᱤᱧ ᱵᱟᱹᱧ ᱥᱚᱱᱛᱩᱥᱴᱚ ᱜᱮᱭᱟ ᱱᱚᱣᱟ ᱢᱤᱴᱤᱝ ᱨᱮ᱾" ᱠᱟᱛᱷᱟ ᱫᱚ ᱱᱤᱱᱟᱹᱜ ᱠᱟᱱᱟ᱾ ᱟᱡᱟᱜ ᱠᱟᱛᱷᱟ ᱡᱩᱫᱤ ᱟᱠᱚ ᱠᱚ ᱟᱸᱡᱚᱢ ᱞᱮᱫ, ᱠᱤᱝᱵᱟ ᱟᱡ ᱡᱟᱦᱟᱸ ᱯᱨᱚᱢᱟᱬ ᱮᱢ ᱥᱟᱱᱟᱭᱮ ᱠᱟᱱᱟ, ᱚᱱᱟ ᱡᱩᱫᱤ ᱟᱠᱚ ᱠᱚ ᱧᱮᱞ ᱞᱮᱫ, ᱦᱩᱭᱛᱚ ᱚᱸᱰᱮ ᱚᱱᱟ ᱢᱤᱴᱤᱝ ᱴᱟ ᱠᱞᱤᱭᱟᱨ ᱠᱚᱜᱼᱟ᱾ ᱠᱟᱛᱷᱟ ᱫᱚ ᱱᱚᱣᱟ ᱠᱟᱱᱟ᱾ ᱮᱱᱛᱮᱠᱷᱟᱱ ᱞᱚᱵᱚ ᱦᱟᱸᱥᱫᱟ ᱢᱩᱪᱟᱹᱫ ᱠᱟᱛᱷᱟ ᱪᱮᱫ ᱠᱟᱱ ᱛᱟᱭᱟ? ᱞᱚᱵᱚ ᱦᱟᱸᱥᱫᱟᱜᱟᱜ ᱢᱩᱪᱟᱹᱫ ᱠᱟᱛᱷᱟ ᱫᱚ ᱚᱱᱟ ᱠᱟᱱᱟ ᱡᱮ ᱥᱚᱴᱷᱤᱠ ᱵᱤᱪᱟᱹᱨ ᱦᱩᱭᱩᱜ ᱢᱟ, ᱦᱮᱸ, ᱱᱮᱭᱟᱭ ᱫᱚ ᱵᱟᱱᱟ ᱦᱚᱲ ᱠᱤᱱ ᱧᱟᱢ ᱢᱟ᱾ ᱡᱟᱦᱟᱸ ᱟᱹᱞᱤᱧ ᱞᱤᱧ ᱵᱷᱟᱹᱵᱤᱭᱮᱜᱼᱟ, ᱚᱱᱟ ᱢᱟ ᱱᱟᱦᱟᱜ ᱡᱟᱦᱟᱸ ᱟᱹᱞᱤᱧᱟᱜ ᱢᱚᱱᱮᱛᱮ ᱚᱱᱟ ᱞᱤᱧ ᱵᱷᱟᱹᱵᱤᱭᱮᱜᱼᱟ ᱠᱤ ᱥᱚᱴᱷᱤᱠ ᱵᱤᱪᱟᱹᱨ ᱦᱩᱭᱩᱜ ᱫᱚᱨᱠᱟᱨ, ᱡᱮᱦᱮᱛᱩ ᱚᱸᱰᱮ ᱥᱚᱴᱷᱤᱠ ᱵᱤᱪᱟᱹᱨ ᱵᱟᱭ ᱦᱩᱭᱩᱜ ᱠᱟᱱᱟ, ᱚᱱᱟ ᱢᱟ ᱟᱹᱞᱤᱧ ᱦᱚᱸᱞᱤᱧ ᱧᱮᱞ ᱟᱠᱟᱫ ᱜᱮᱭᱟ, ᱦᱮᱸ ᱵᱟᱝ? ᱛᱚ ᱥᱚᱴᱷᱤᱠ ᱵᱤᱪᱟᱹᱨ ᱦᱤᱡᱩᱜ ᱢᱟ, ᱱᱮᱭᱟᱭ ᱫᱚ ᱡᱟᱦᱟᱸᱭ ᱜᱮ ᱚᱸᱰᱮ ᱞᱚᱵᱚ ᱦᱟᱸᱥᱫᱟ ᱦᱚᱸ ᱧᱟᱢ ᱫᱚᱨᱠᱟᱨ ᱠᱟᱱ ᱜᱮᱭᱟ ᱱᱮᱭᱟᱭ, ᱞᱚᱵᱚ ᱦᱟᱸᱥᱫᱟ ᱨᱮᱱ ᱵᱟᱹᱦᱩ ᱦᱚᱸ ᱱᱮᱭᱟᱭ ᱧᱟᱢ ᱫᱚᱨᱠᱟᱨ ᱠᱟᱱ, ᱱᱚᱣᱟ ᱞᱤᱧ ᱢᱮᱱᱟ᱾ ᱟᱨ ᱡᱟᱦᱟᱸ ᱩᱱᱠᱤᱱ ᱠᱩᱲᱤ ᱜᱤᱫᱽᱨᱟᱹ ᱛᱟᱹᱠᱤᱱ ᱢᱮᱱᱟᱭ ᱛᱟᱹᱠᱤᱱᱟ, ᱩᱱᱤ ᱦᱚᱸ, ᱩᱱᱤ ᱢᱟ ᱱᱤᱥᱪᱤᱛ ᱱᱮᱭᱟᱭ ᱧᱟᱢᱟ, ᱩᱱᱤ ᱞᱟᱹᱜᱤᱫ ᱫᱚ ᱪᱮᱫ ᱯᱨᱚᱵᱞᱮᱢ ᱵᱟᱹᱱᱩᱜ ᱟᱹᱱᱤᱡ᱾ ᱞᱚᱵᱚ ᱦᱟᱸᱥᱫᱟ ᱱᱤᱡᱮ ᱨᱮᱵᱮᱱ ᱟᱠᱟᱱᱟ ᱠᱤ ᱩᱱᱤ ᱠᱩᱲᱤ ᱜᱤᱫᱽᱨᱟᱹ ᱟᱡ ᱟᱯᱱᱟᱨᱮᱭᱟ, ᱩᱱᱤ ᱜᱤᱫᱽᱨᱟᱹ ᱟᱡᱤᱡ ᱠᱟᱱᱟ ᱢᱮᱱᱛᱮ ᱟᱡ ᱨᱮᱵᱮᱱ ᱟᱠᱟᱱᱟ ᱞᱚᱵᱚ ᱦᱟᱸᱥᱫᱟ᱾ ᱮᱱᱠᱷᱟᱱ ᱞᱚᱵᱚ ᱦᱟᱸᱥᱫᱟ ᱨᱮᱵᱮᱱ ᱟᱠᱟᱱᱟᱭ ᱡᱮ ᱩᱱᱤ ᱡᱟᱦᱟᱸᱭ ᱜᱤᱫᱽᱨᱟᱹ ᱠᱟᱱᱟᱭ, ᱩᱱᱤ ᱫᱚ ᱞᱚᱵᱚ ᱦᱟᱸᱥᱫᱟ ᱤᱡ ᱜᱮ ᱠᱟᱱᱟᱭ᱾ ᱚᱞᱨᱮᱰᱤ ᱩᱱᱤ ᱫᱚ ᱨᱮᱵᱮᱱ ᱟᱠᱟᱱᱟ᱾ ᱛᱚ ᱱᱚᱝᱠᱟ ᱟᱡ ᱦᱚᱸ ᱢᱮᱱᱮᱫᱼᱟ ᱠᱤ ᱵᱟᱝᱟ, ᱡᱮᱦᱮᱛᱩ ᱟᱞᱮ ᱚᱲᱟᱜ ᱨᱮ ᱪᱷᱩᱛ ᱪᱷᱟᱹᱴᱭᱟᱹᱨ ᱦᱩᱭ ᱟᱠᱟᱱᱟ, ᱛᱚ ᱩᱱᱤ ᱤᱧᱤᱡ ᱜᱤᱫᱽᱨᱟᱹ ᱠᱟᱱᱟ ᱢᱮᱱᱛᱮ ᱱᱚᱣᱟ ᱠᱟᱛᱷᱟ ᱟᱡ ᱮ ᱠᱞᱤᱭᱟᱨ ᱠᱮᱜᱼᱟ᱾ ᱮᱠᱟᱞ, ᱮᱱᱠᱷᱟᱱ ᱩᱱᱤᱭᱟᱜ ᱡᱟᱦᱟᱸ ᱠᱷᱚᱨᱪᱟ ᱠᱚ ᱛᱟᱦᱮᱱ ᱛᱟᱭᱟ, ᱚᱱᱟ ᱫᱚ ᱞᱚᱵᱚ ᱦᱟᱸᱥᱫᱟ ᱦᱟᱯᱮᱱ ᱫᱟᱨᱟᱢ ᱨᱮ ᱚᱱᱟᱭ ᱮᱢᱟᱭ ᱢᱮᱱᱛᱮ ᱱᱚᱝᱠᱟ ᱦᱚᱸ, ᱡᱮᱦᱮᱛᱩ ᱟᱡᱤᱡ ᱨᱮᱵᱮᱱᱚᱜ ᱠᱟᱱᱟ, ᱚᱱᱟ ᱦᱟᱸᱜ, ᱮᱠᱟᱞ ᱱᱩᱱᱟᱹᱜ ᱫᱷᱟᱹᱵᱤᱡ ᱠᱟᱛᱷᱟ ᱵᱩᱡᱷᱟᱹᱣᱮᱱ ᱜᱮᱭᱟ᱾ ᱮᱱᱠᱷᱟᱱ ᱱᱚᱣᱟ ᱠᱚ ᱤᱫᱤ ᱠᱟᱛᱮ ᱢᱩᱪᱟᱹᱫ ᱨᱮ ᱟᱢ ᱞᱟᱹᱭ ᱞᱮᱢ᱾ ᱟᱫᱚ ᱢᱩᱪᱟᱹᱫ ᱨᱮᱫᱚ ᱱᱚᱣᱟ ᱞᱤᱧ ᱢᱮᱱᱟ ᱠᱤ ᱡᱟᱦᱟᱱᱟᱜ ᱜᱮ ᱦᱩᱭᱩᱜ ᱢᱟ, ᱵᱤᱪᱟᱹᱨ ᱮᱠᱛᱚᱨᱯᱷᱟ ᱫᱚ ᱟᱞᱚ ᱦᱩᱭᱩᱜ ᱢᱟ, ᱵᱤᱪᱟᱹᱨ ᱫᱚ ᱵᱟᱨ ᱯᱟᱥᱴᱟ ᱠᱷᱚᱱ ᱵᱤᱪᱟᱹᱨ ᱜᱮ ᱦᱩᱭᱩᱜ ᱢᱟ᱾ ᱡᱮᱢᱛᱤ ᱠᱩᱲᱤ, ᱱᱚᱰᱮ ᱵᱟᱹᱦᱩ ᱠᱩᱲᱤ ᱦᱚᱸ ᱛᱟᱭ ᱱᱮᱭᱟᱭ ᱧᱟᱢ ᱫᱚᱨᱠᱟᱨ ᱠᱟᱱ ᱜᱮᱭᱟ, ᱞᱚᱵᱚ ᱦᱟᱸᱥᱫᱟ ᱱᱮᱭᱟᱭ ᱧᱟᱢ ᱫᱚᱨᱠᱟᱨ ᱠᱟᱱ ᱜᱮᱭᱟ, ᱥᱟᱱᱟᱢ ᱠᱚ᱾ ᱟᱨ ᱩᱱᱤ ᱦᱚᱯᱚᱱ ᱠᱩᱲᱤ ᱜᱤᱫᱽᱨᱟᱹ, ᱩᱱᱤ ᱢᱟ ᱱᱮᱭᱟᱭ ᱧᱟᱢᱟ, ᱩᱱᱤ ᱞᱟᱹᱜᱤᱫ ᱛᱮ ᱚᱠᱚᱭ ᱢᱟᱱᱮ ᱵᱷᱚᱜᱚᱵᱟᱱ ᱥᱩᱫᱷᱟ ᱩᱱᱤ ᱟᱡ ᱱᱮᱭᱟᱭ, ᱢᱟᱱᱮ ᱥᱟᱱᱟᱢ ᱦᱚᱲ ᱱᱮᱭᱟᱭ ᱠᱚ ᱮᱢᱟᱭᱟ᱾ ᱩᱱᱤ ᱠᱩᱲᱤ ᱜᱤᱫᱽᱨᱟᱹ ᱞᱟᱹᱜᱤᱫ ᱫᱚ ᱪᱮᱫ ᱯᱨᱚᱵᱞᱮᱢ ᱵᱟᱹᱱᱩᱜ᱾ ᱟᱞᱮ ᱦᱚᱸ ᱩᱱᱤ ᱦᱚᱯᱚᱱ ᱠᱩᱲᱤ ᱜᱤᱫᱽᱨᱟᱹ ᱱᱮᱭᱟᱭ ᱞᱟᱹᱜᱤᱫ ᱟᱞᱮ ᱦᱚᱸᱞᱮ ᱢᱟᱱᱮ ᱯᱷᱩᱞ ᱥᱟᱯᱳᱨᱴ ᱢᱮᱱᱟᱜᱼᱟ ᱟᱞᱮ ᱯᱟᱥᱴᱟ ᱠᱷᱚᱱ, ᱩᱱᱤ ᱦᱚᱯᱚᱱ ᱠᱩᱲᱤ ᱜᱤᱫᱽᱨᱟᱹ ᱡᱟᱛᱮ ᱱᱮᱭᱟᱭ ᱧᱟᱢ ᱫᱚᱨᱠᱟᱨ᱾ ᱠᱤᱱᱛᱩ ᱟᱹᱠᱤᱱ ᱵᱟᱱᱟ ᱦᱚᱲ ᱡᱟᱦᱟᱸ ᱱᱮᱭᱟᱭ ᱠᱤᱱ ᱧᱟᱢᱟ, ᱱᱚᱣᱟ ᱢᱟ ᱱᱟᱦᱟᱜ ᱢᱟᱹᱡᱷᱤ ᱢᱚᱬᱮ ᱦᱚᱸ ᱢᱮᱱᱟᱜ ᱠᱚᱣᱟ, ᱱᱤᱦᱟᱹᱛᱤ ᱱᱮᱭᱟᱭ ᱠᱚ ᱮᱢᱟ ᱠᱤᱱᱟ ᱢᱮᱱᱛᱮ ᱟᱹᱞᱤᱧ ᱞᱤᱧ ᱟᱥᱟᱭᱟ᱾ ᱟᱪᱪᱷᱟ, ᱱᱚᱣᱟ ᱡᱟᱦᱟᱸ ᱜᱟᱞᱢᱟᱨᱟᱣ ᱫᱚᱦᱚ ᱦᱩᱭ ᱞᱮᱱ ᱛᱟᱦᱮᱸᱱᱟ, ᱱᱚᱣᱟ ᱫᱚ ᱞᱚᱵᱚ ᱦᱟᱸᱥᱫᱟ ᱛᱟᱠᱚᱣᱟᱜ ᱟᱹᱛᱩ ᱨᱮ ᱥᱮ ᱡᱟᱦᱟᱸᱭ ᱵᱟᱹᱦᱩ ᱠᱩᱲᱤ ᱢᱮᱱᱟᱭᱟ ᱩᱱᱠᱩ ᱟᱡ ᱵᱟ ᱛᱟᱠᱚ ᱟᱹᱛᱩ ᱨᱮ? ᱱᱚᱣᱟ ᱵᱤᱪᱟᱹᱨ ᱫᱚ ᱱᱟᱦᱟᱜ ᱡᱟᱦᱟᱸ ᱦᱩᱭ ᱞᱮᱱᱟ, ᱱᱚᱣᱟ ᱫᱚ ᱵᱟᱹᱦᱩ ᱠᱩᱲᱤ ᱛᱟᱠᱚ ᱟᱹᱛᱩ ᱡᱟᱦᱟᱸ ᱢᱟᱹᱡᱷᱤ ᱵᱟᱵᱟ ᱚᱲᱟᱜ ᱥᱩᱨ ᱨᱮᱜᱮ ᱱᱚᱣᱟ ᱢᱤᱴᱤᱝ ᱫᱚ ᱦᱩᱭ ᱞᱮᱱ ᱛᱟᱦᱮᱸᱫ᱾ ᱪᱚᱞᱚ, ᱮᱠᱟᱞ ᱵᱩᱡᱷᱟᱹᱣᱮᱱ ᱜᱮᱭᱟ᱾ ᱮᱱᱠᱷᱟᱱ ᱢᱩᱪᱟᱹᱫ ᱨᱮ ᱫᱤᱥᱚᱢ ᱦᱚᱲ ᱛᱩᱞᱩᱡ ᱟᱢᱟᱜ ᱫᱤᱥ ᱦᱩᱫᱤᱥ, ᱟᱢᱟᱜ ᱠᱟᱛᱷᱟ, ᱢᱩᱪᱟᱹᱫ ᱠᱟᱛᱷᱟ ᱪᱮᱫ ᱮᱢ ᱫᱚᱦᱚᱭᱟ? ᱟᱫᱚ ᱢᱩᱪᱟᱹᱫ ᱠᱟᱛᱷᱟ ᱱᱚᱣᱟ ᱞᱤᱧ ᱫᱚᱦᱚᱭᱟ ᱠᱤ ᱥᱳᱥᱟᱞ ᱢᱤᱰᱤᱭᱟ ᱨᱮ ᱱᱚᱝᱠᱟ ᱟᱞᱚᱵᱚᱱ ᱨᱚᱲ ᱢᱟ ᱠᱤ ᱢᱟᱱᱮ ᱚᱠᱟ ᱡᱤᱱᱤᱥ ᱟᱵᱚ ᱵᱟᱵᱚᱱ ᱵᱟᱲᱟᱭᱟ ᱴᱷᱟᱹᱣᱠᱟᱹ ᱥᱟᱺᱦᱤᱡ, ᱚᱱᱟ ᱡᱤᱱᱤᱥ ᱫᱤᱥᱚᱢ ᱦᱚᱲ ᱴᱷᱮᱱ ᱱᱚᱝᱠᱟ ᱥᱟᱹᱨᱤ ᱮᱲᱮ ᱠᱟᱛᱷᱟ ᱱᱚᱝᱠᱟ ᱟᱞᱚᱵᱚᱱ ᱨᱚᱲ ᱢᱟ᱾ ᱡᱟᱦᱟᱸ ᱢᱤᱴᱤᱝ ᱨᱮ ᱪᱟᱹᱞᱩ ᱠᱟᱱᱟ, ᱛᱚ ᱚᱱᱟ ᱫᱚ ᱢᱤᱴᱤᱝ ᱛᱮᱜᱮ ᱱᱟᱦᱟᱜ ᱱᱚᱣᱟ ᱠᱟᱛᱷᱟ ᱫᱚ ᱱᱟᱦᱟᱜ ᱢᱩᱪᱟᱹᱫᱚᱜᱼᱟ᱾ ᱟᱨ ᱡᱩᱫᱤ ᱥᱳᱥᱟᱞ ᱢᱤᱰᱤᱭᱟ ᱨᱮᱵᱚᱱ ᱚᱰᱚᱠᱮᱜᱼᱟ, ᱛᱚ ᱥᱳᱥᱟᱞ ᱢᱤᱰᱤᱭᱟ ᱨᱮ ᱟᱞᱮ ᱦᱚᱸᱞᱮ ᱨᱚᱲ ᱜᱮᱭᱟ᱾ ᱟᱫᱚ ᱚᱸᱰᱮ ᱵᱷᱩᱞ ᱮᱯᱚᱨ ᱥᱮᱯᱚᱨ ᱡᱩᱫᱤ ᱠᱚ ᱨᱚᱲᱟ ᱩᱞᱴᱟᱹ ᱯᱟᱞᱴᱟ, ᱛᱚ ᱟᱞᱮ ᱦᱚᱸ ᱨᱚᱲ ᱞᱟᱹᱜᱤᱫ ᱛᱮ ᱟᱞᱮ ᱦᱚᱸ ᱢᱮᱱᱟᱜ ᱞᱮᱭᱟ, ᱚᱠᱟ ᱥᱟᱹᱨᱤᱴᱟᱜ ᱚᱱᱟ ᱜᱮᱞᱮ ᱨᱚᱲᱟ᱾ ᱱᱚᱰᱮ ᱮᱲᱮ ᱠᱟᱛᱷᱟ ᱡᱩᱫᱤ ᱠᱚ ᱨᱚᱲᱟ, ᱟᱞᱮ ᱦᱚᱸ ᱵᱟᱞᱮ ᱥᱟᱦᱟᱣ ᱫᱟᱲᱮᱭᱟᱜᱼᱟ ᱥᱮ, ᱱᱤᱦᱟᱹᱛᱤ ᱥᱟᱹᱨᱤ ᱠᱟᱛᱷᱟ ᱞᱮ ᱫᱤᱥᱚᱢ ᱦᱚᱲ ᱴᱷᱮᱱ ᱞᱮ ᱨᱚᱲ ᱜᱮᱭᱟ᱾ ᱮᱠᱟᱞ ᱵᱩᱡᱷᱟᱹᱣᱮᱱ ᱜᱮᱭᱟ᱾ ᱡᱩᱜᱚᱞ ᱜᱚᱢᱠᱮ, ᱟᱢ ᱟᱢᱟᱜ ᱠᱟᱛᱷᱟᱢ ᱥᱟᱢᱟᱝ ᱠᱮᱫᱟ, ᱟᱭᱢᱟ ᱥᱟᱨᱦᱟᱣ᱾ ᱟᱢ ᱡᱟᱦᱟᱸ ᱚᱸᱰᱮᱢ ᱵᱟᱲᱟᱭ ᱠᱮᱫᱟ, ᱡᱟᱦᱟᱸ ᱥᱳᱥᱟᱞ ᱢᱤᱰᱤᱭᱟ ᱨᱮ ᱪᱟᱞᱟᱜ ᱠᱟᱱ ᱛᱟᱦᱮᱱᱟ, ᱢᱤᱫ ᱛᱚᱨᱯᱷᱟ ᱵᱚᱱ ᱵᱟᱲᱟᱭ ᱛᱟᱦᱮᱱᱟ, ᱚᱱᱟ ᱠᱟᱛᱷᱟ ᱠᱚ ᱥᱟᱢᱟᱝ ᱨᱮ ᱦᱮᱡ ᱮᱱᱟ᱾ ᱮᱱᱠᱷᱟᱱ ᱫᱤᱥᱚᱢ ᱦᱚᱲ ᱠᱚ ᱥᱟᱱᱟᱢ ᱠᱚᱴᱷᱮᱱ ᱱᱮᱦᱚᱨ ᱛᱟᱦᱮᱱᱟ, ᱡᱟᱦᱟᱸᱭ ᱠᱚᱜᱮ ᱟᱯᱮ ᱟᱯᱮᱭᱟᱜ ᱠᱟᱛᱷᱟ ᱫᱚᱦᱚ ᱥᱟᱱᱟ ᱯᱮᱭᱟ, ᱤᱧᱟᱹᱜ ᱡᱟᱦᱟᱸ ᱦᱳᱣᱟᱴᱥᱮᱯ ᱱᱟᱢᱵᱟᱨ ᱠᱟᱱᱟ ᱥᱮ ᱦᱳᱣᱟᱴᱥᱮᱯ ᱜᱨᱩᱯ ᱨᱮᱱᱟᱜ ᱞᱤᱝᱠ ᱠᱟᱱᱟ, ᱰᱤᱥᱠᱨᱤᱯᱥᱚᱱ ᱨᱮ ᱢᱮᱱᱟᱜᱼᱟ, ᱚᱸᱰᱮ ᱠᱷᱚᱱᱟᱜ ᱠᱚᱱᱴᱮᱠᱴ ᱠᱟᱛᱮ ᱟᱯᱮ ᱟᱯᱮᱭᱟᱜ ᱠᱟᱛᱷᱟ ᱯᱮ ᱫᱚᱦᱚ ᱫᱟᱲᱮᱭᱟᱜᱼᱟ, ᱡᱮᱠᱳᱱᱳ ᱥᱟᱛᱟᱢ ᱤᱫᱤ ᱠᱟᱛᱮ ᱜᱮ᱾ SNB live ᱚᱱᱟ ᱠᱷᱟᱹᱛᱤᱨ ᱥᱟᱹᱜᱩᱱ ᱫᱟᱨᱟᱢᱮᱫ ᱯᱮᱭᱟ᱾ ᱡᱩᱜᱚᱞ ᱜᱚᱢᱠᱮ, ᱢᱟ ᱮᱱᱠᱷᱟᱱ ᱢᱩᱪᱟᱹᱫ ᱨᱮ ᱡᱚᱦᱟᱨ, ᱚᱱᱟ ᱥᱟᱶᱛᱮ ᱥᱟᱨᱦᱟᱣ ᱟᱢ ᱟᱢᱟᱜ ᱠᱟᱛᱷᱟᱢ ᱫᱚᱦᱚ ᱠᱮᱫᱟ᱾ ᱢᱟ ᱮᱱᱠᱷᱟᱱ ᱫᱤᱥᱚᱢ ᱦᱚᱲ ᱟᱯᱮ ᱠᱚᱣᱟᱜ ᱡᱟᱦᱟᱸ ᱩᱭᱦᱟᱹᱨ ᱫᱷᱟᱨᱟ, ᱚᱱᱟ ᱱᱤᱦᱟᱹᱛᱤ ᱠᱚᱢᱮᱱᱴ ᱛᱟᱞᱟᱛᱮ ᱥᱚᱫᱚᱨ ᱛᱟᱵᱚᱱ᱾ ᱡᱚᱦᱟᱨ᱾